ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱪᱮᱫ ᱪᱤᱠᱟᱹᱭᱮᱱ ᱛᱮ? ᱪᱮᱫ ᱪᱤᱠᱟᱹᱭᱮᱱᱟ, ᱛᱤᱸᱜᱩᱭᱮᱱ ᱫᱚᱵᱤᱱ? ᱭᱟ, ᱦᱤᱞᱤ, ᱪᱮᱫ ᱦᱚᱸ ᱵᱟᱝᱟ ᱵᱩᱡᱷᱟᱹᱣ᱾ ᱦᱮᱸ᱾ ᱤᱧ ᱠᱟᱹᱴᱤᱡ᱾ ᱟᱨ ᱠᱟᱹᱴᱤᱡ ᱠᱷᱟᱱ ᱜᱮ ᱰᱟᱠᱛᱟᱨ ᱠᱷᱟᱱᱟ ᱵᱚᱱ ᱥᱮᱴᱮᱨ ᱠᱚᱜᱼᱟ, ᱟᱨ ᱵᱟᱨᱭᱟ ᱴᱚᱞᱟ ᱠᱷᱟᱱ ᱜᱮ, ᱵᱩᱡᱷᱟᱹᱣ ᱥᱮ? ᱟᱫᱚ ᱱᱚᱰᱮ ᱟᱛᱨᱟ ᱦᱚᱨ ᱨᱮᱵᱚᱱ ᱛᱤᱸᱜᱩ ᱠᱮᱜᱼᱟ, ᱟᱫᱚ ᱚᱸᱰᱮ ᱰᱟᱠᱛᱟᱨ ᱠᱷᱟᱱᱟ ᱥᱮᱴᱮᱨ ᱞᱮᱱᱠᱷᱟᱱ ᱚᱸᱰᱮ ᱤᱧ ᱨᱮᱦᱚᱧ ᱪᱮᱠᱟᱯ ᱦᱟᱛᱟᱲ ᱠᱚᱜᱼᱟ, ᱟᱹᱵᱤᱱ ᱩᱱ ᱡᱚᱠᱷᱟᱜ ᱵᱤᱱ ᱥᱮᱱ ᱠᱚᱜᱼᱟ, ᱱᱚᱜᱼᱚᱭ ᱱᱚᱝᱠᱟ᱾ ᱭᱟ, ᱵᱟᱝᱟ, ᱤᱧ ᱫᱚ ᱟᱹᱰᱤ ᱟᱨᱡᱮᱱᱴ ᱜᱮ᱾ ᱟᱨᱡᱮᱱᱴ ᱜᱮ? ᱟᱨᱡᱮᱱᱴ ᱜᱮ᱾ ᱢᱟ, ᱦᱟᱯᱮ ᱦᱮᱡ ᱞᱮᱜᱟ ᱦᱳᱭ᱾ ᱦᱟᱯᱮ, ᱦᱟᱯᱮ, ᱪᱷᱟᱸᱰᱟ, ᱟᱸᱡᱚᱢ ᱢᱮ᱾ ᱦᱮᱸ, ᱤᱭᱟᱹ ᱞᱟᱹᱭ ᱢᱮ, ᱢᱟ᱾ ᱟᱸᱡᱚᱢ ᱢᱮ, ᱟᱢ ᱠᱷᱟᱹᱞᱤ ᱴᱟᱴᱠᱟ ᱜᱮ ᱪᱚᱞᱚ ᱥᱮ ᱠᱟᱹᱴᱤᱡ ᱰᱟᱠᱛᱟᱨ ᱠᱷᱟᱱᱟ ᱵᱚᱱ ᱥᱮᱴᱮᱨ, ᱤᱧ ᱟᱹᱰᱤ ᱡᱳᱨ ᱜᱮ ᱵᱚᱦᱚᱜ ᱦᱟᱹᱥᱩᱧ ᱠᱟᱱ ᱫᱚ᱾ ᱟᱭᱳ, ᱭᱳ, ᱤᱧ ᱦᱚᱸ ᱞᱟᱡ ᱦᱟᱹᱥᱩ ᱠᱤᱫᱤᱧᱟ ᱱᱟ᱾ ᱦᱮᱸ? ᱟᱢ ᱦᱚᱸ ᱞᱟᱡ ᱦᱟᱹᱥᱩ? ᱮ, ᱦᱟᱯᱮ, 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 ᱦᱟᱯᱮ᱾ ᱦᱮᱸ? ᱤᱧ ᱦᱚᱸ ᱞᱟᱡ ᱦᱟᱹᱥᱩ ᱠᱤᱫᱤᱧᱟ᱾ ᱞᱟᱡ ᱦᱟᱹᱥᱩᱭᱮᱫ ᱢᱮᱭᱟ? ᱦᱮᱸ, ᱟᱹᱰᱤ ᱡᱳᱨ᱾ ᱦᱮᱸ? ᱦᱮᱸ᱾ ᱮ ᱫᱟᱹᱭ, ᱟᱢ ᱫᱚ ᱫᱩᱲᱩᱵ, ᱫᱩᱲᱩᱵ ᱢᱮ᱾ ᱦᱮᱸ? ᱫᱩᱲᱩᱵ ᱢᱮ᱾ ᱵᱟᱝᱟ, ᱵᱟᱹᱧ ᱫᱩᱲᱩᱵ ᱫᱟᱲᱮᱭᱟᱜᱼᱟ᱾ ᱦᱮᱸ? ᱟᱭᱳ, ᱵᱟᱹᱧ ᱫᱩᱲᱩᱵ ᱫᱟᱲᱮᱭᱟᱜᱼᱟ᱾ ᱚᱠᱟᱛᱮᱢ ᱥᱮᱱᱚᱜᱼᱟ ᱟᱫᱚ? ᱟᱭᱳ, ᱞᱟᱡ ᱦᱟᱹᱥᱩ ᱠᱤᱫᱤᱧᱟ, ᱤᱧ ᱫᱚ ᱚᱱᱛᱮᱧ ᱪᱟᱞᱟᱜᱼᱟ, ᱵᱟᱦᱨᱮ ᱥᱮᱱ ᱤᱧ ᱪᱟᱞᱟᱣ ᱦᱤᱡᱩᱜᱼᱟ᱾ ᱵᱟᱦᱨᱮ ᱥᱮᱱ? ᱦᱮᱸ᱾ ᱱᱚᱰᱮ ᱛᱤᱸᱜᱩ ᱦᱟᱛᱟᱲᱚᱜ ᱢᱮ᱾ ᱦᱳᱭ, ᱛᱚᱵᱮᱧ ᱛᱤᱸᱜᱩ ᱦᱟᱛᱟᱲᱚᱜ ᱠᱟᱱᱟ᱾ ᱢᱟ ᱛᱚᱵᱮ, ᱦᱳᱭ᱾ ᱦᱮᱸ, ᱦᱮᱸ᱾ ᱱᱚᱣᱟ ᱫᱚ ᱪᱮᱫ ᱡᱟᱭᱜᱟ ᱠᱷᱟᱨᱟᱯ ᱜᱮᱭᱟ ᱥᱮ ᱪᱮᱫ? ᱡᱟᱭᱜᱟ ᱢᱟ ᱵᱮᱥ ᱜᱮ᱾ ᱪᱮᱫ ᱡᱟᱭᱜᱟ ᱠᱷᱟᱨᱟᱯᱟ? ᱡᱟᱭᱜᱟ ᱢᱟ ᱵᱮᱥ ᱜᱮᱭᱟ, ᱱᱚᱣᱟ ᱦᱚᱨ ᱛᱮ ᱟᱹᱰᱤ ᱫᱷᱟᱣ ᱰᱟᱠᱛᱟᱨ ᱠᱷᱟᱱᱤᱧ ᱥᱮᱱ ᱟᱠᱟᱱᱟ᱾ ᱪᱷᱮᱸᱰᱟ ᱱᱤᱭᱟᱹ ᱚᱠᱛᱚ ᱨᱮ ᱱᱷᱟᱝᱠᱟ ᱩᱥᱩᱨ ᱠᱮᱫᱮᱭᱟ, ᱟᱨ ᱫᱟᱹᱭ ᱦᱚᱸ ᱱᱤᱭᱟᱹ ᱚᱠᱛᱚ ᱨᱮᱜᱮ ᱞᱟᱡ ᱦᱟᱹᱥᱩ ᱠᱮᱫᱮᱭᱟ᱾ ᱪᱮᱫ ᱮᱢ ᱞᱟᱹᱭᱟ? ᱦᱟᱯᱮ, ᱡᱟᱦᱟᱸ ᱥᱮᱫ ᱜᱮᱠᱤᱱ ᱪᱟᱞᱟᱣ ᱟᱠᱟᱱ, ᱦᱟᱯᱮ ᱤᱧ ᱫᱚ ᱪᱮᱫ ᱤᱧ ᱪᱤᱠᱟᱹ ᱦᱟᱛᱟᱲᱟ? ᱯᱷᱳᱱ ᱛᱮ ᱛᱟᱱᱟᱜ ᱤᱧ ᱨᱚᱯᱚᱲ ᱦᱟᱛᱟᱲᱚᱜᱼᱟ᱾ ᱱᱤᱭᱟᱹ ᱚᱠᱛᱚ ᱨᱮ ᱴᱟᱭᱤᱢ ᱯᱟᱥ ᱵᱟᱠᱷᱨᱟ ᱱᱚᱜᱼᱚᱭ ᱱᱚᱣᱟ ᱯᱷᱳᱱ ᱜᱮ ᱟᱯᱱᱟᱨ ᱱᱮᱛᱟᱨ ᱫᱚ᱾ ᱮᱴᱟᱜ ᱡᱤᱱᱤᱥ ᱪᱮᱫ ᱦᱚᱸ ᱵᱟᱝᱟ᱾ ᱚᱠᱚᱭ ᱥᱟᱞᱟᱜ ᱮᱢ ᱨᱚᱯᱚᱲᱟ? ᱨᱚᱯᱚᱲ ᱵᱟᱠᱷᱨᱟ ᱚᱠᱛᱚ ᱵᱟᱹᱱᱩᱜᱼᱟ ᱚᱠᱚᱭ ᱴᱷᱮᱡ ᱦᱚᱸ᱾ ᱯᱷᱳᱱ ᱜᱮ ᱟᱯᱱᱟᱨ ᱱᱤᱡᱮᱨ ᱦᱮᱨᱮᱞ ᱞᱮᱠᱟ ᱵᱩᱡᱷᱟᱹᱣ ᱢᱮ᱾ ᱮᱱᱟ ᱚᱠᱚᱭ ᱴᱷᱮᱱᱤᱧ ᱯᱷᱳᱱᱟ? ᱦᱟᱯᱮ ᱩᱱᱤ ᱥᱮᱫᱟᱭ ᱢᱟᱨᱮ ᱥᱟᱸᱜᱟᱛ ᱴᱷᱮᱱ ᱜᱤᱧ ᱯᱷᱳᱱ ᱞᱮᱜᱮ᱾ ᱞᱟᱜᱟᱣ ᱩᱛᱟᱹᱨᱚᱜ ᱠᱟᱱᱟ᱾ ᱮᱱᱟ ᱪᱮᱫ ᱤᱧ ᱢᱮᱛᱟᱭᱟ ᱟᱹᱰᱤ ᱫᱤᱱ ᱯᱚᱨᱮ ᱫᱚ? ᱦᱟᱯᱮ ᱥᱩᱠ ᱫᱩᱠ ᱠᱟᱹᱴᱤᱡ ᱛᱟᱞᱟᱝ ᱤᱧ ᱨᱚᱯᱚᱲ ᱵᱟᱲᱟ ᱞᱮᱱ ᱜᱮ, ᱟᱫᱚ ᱛᱷᱩᱛᱤ ᱢᱚᱡᱟ ᱥᱮᱱ ᱦᱟᱸᱜ ᱤᱧ ᱞᱟᱜᱟᱭᱟ᱾ ᱦᱮᱞᱳ᱾ ᱮ ᱥᱟᱸᱜᱟᱛ, ᱮᱢ ᱴᱷᱤᱠᱟᱹᱧ ᱠᱟᱱᱟ ᱪᱮ ᱵᱟᱝᱟ? ᱢᱟᱨᱮ ᱥᱟᱸᱜᱟᱛ᱾ ᱪᱟᱥ ᱠᱚᱫᱚ ᱪᱟᱵᱟᱭᱮᱱ ᱛᱟᱯᱮᱭᱟ? ᱤᱨ ᱜᱚᱫ ᱠᱮᱜᱼᱟ ᱯᱮ? ᱟᱞᱮ ᱥᱮᱱ ᱫᱚ ᱟᱹᱣᱨᱤ ᱜᱮ᱾ ᱟᱞᱮ ᱥᱮᱫ ᱫᱚ ᱱᱚᱜᱼᱚᱭ ᱞᱮ ᱮᱨ ᱵᱟᱲᱟᱭᱮᱫ ᱜᱮᱭᱟ, ᱨᱚᱦᱚᱭ ᱵᱟᱲᱟ ᱠᱚᱜᱮ᱾ ᱮ ᱵᱟᱯᱟ, ᱫᱟᱞ ᱠᱚᱯᱮ ᱪᱟᱵᱟ ᱠᱮᱜᱼᱟ? ᱱᱟᱣᱟ ᱠᱷᱤᱭᱟᱹ ᱜᱚᱫ ᱠᱮᱜᱼᱟ ᱯᱮ? ᱮ ᱥᱟᱸᱜᱟᱛᱮᱢ ᱛᱷᱩᱛᱤᱧ ᱠᱟᱱᱟ ᱥᱮ ᱪᱮᱛᱟ? ᱚ ᱦᱚ ᱦᱚ ᱦᱚ᱾ लेकिन एक सेकंड। ᱭᱟ, ᱮ ᱦᱤᱞᱤ᱾ ᱮ ᱦᱤᱞᱤ᱾ ᱦᱤᱞᱤ᱾ ᱭᱟ, ᱱᱚᱣᱟ ᱫᱚ ᱟᱢ ᱫᱚ ᱜᱟᱹᱰᱤ ᱥᱮ ᱯᱟᱨᱠᱚᱢᱮᱢ ᱧᱟᱢ ᱠᱮᱭᱟ ᱭᱟ? ᱦᱳᱭ᱾ ᱦᱮᱸ? ᱱᱚᱣᱟ ᱵᱟ? ᱦᱳᱭ᱾ ᱱᱚᱣᱟ ᱫᱚ ᱜᱟᱹᱰᱤ ᱜᱤᱧ ᱧᱟᱢ ᱠᱟᱜᱼᱟ, ᱵᱩᱡᱷᱟᱹᱣ᱾ ᱟᱫᱚ? ᱜᱟᱹᱰᱤ ᱜᱤᱧ ᱧᱟᱢ ᱠᱟᱜᱼᱟ, ᱟᱫᱚ ᱪᱮᱫᱟᱜ ᱵᱤᱱ ᱱᱚᱝᱠᱟ ᱫᱚᱵᱤᱱ ᱜᱚᱨᱚᱢᱚᱜ ᱠᱟᱱᱟ ᱢᱟᱥᱮ? ᱜᱚᱨᱚᱢᱚᱜ ᱠᱟᱱᱟ, ᱟᱫᱚ ᱦᱮᱱᱰᱮᱞ ᱥᱟᱵ ᱢᱮ᱾ ᱱᱟᱝᱠᱟ ᱟᱠᱟ ᱟᱫᱚ᱾ ᱦᱳᱭ, ᱦᱮᱸ? ᱱᱟᱝᱠᱟ ᱠᱮᱫ᱾ ᱯᱟᱹᱪᱷᱞᱟᱹ ᱠᱟᱛᱮ ᱛᱟᱵᱮᱨ ᱟᱛᱮᱢ ᱜᱤᱛᱤᱡ ᱟᱠᱟᱱᱟ᱾ ᱱᱚᱰᱮᱧ ᱛᱟᱵᱮᱨ ᱮᱱᱛᱮ ᱟᱹᱰᱤ ᱟᱸᱴ ᱵᱤᱱ ᱵᱩᱡᱷᱟᱹᱣ ᱠᱮᱜᱼᱟ᱾ ᱠᱚᱢ ᱱᱚᱜᱼᱚᱭ ᱟᱫᱚ᱾ ᱡᱮ ᱛᱟᱞᱟ ᱜᱷᱚᱱᱴᱟ, 1 ᱜᱷᱚᱱᱴᱟ ᱜᱟᱱ ᱦᱩᱭᱩᱜ ᱠᱟᱱᱟ, ᱱᱚᱛᱮ ᱢᱤᱫ ᱥᱮᱱ ᱛᱮ ᱢᱤᱫᱴᱟᱝ ᱰᱟᱦᱟᱨ ᱛᱮᱵᱤᱱ ᱪᱟᱞᱟᱣ ᱞᱮᱱ ᱫᱚ, ᱚᱠᱟ ᱛᱮᱵᱤᱱ ᱪᱟᱞᱟᱣ? ᱥᱟᱹᱨᱤ ᱥᱟᱹᱨᱤ ᱞᱟᱹᱭ ᱵᱤᱱ᱾ ᱪᱮᱫ ᱥᱟᱹᱨᱤ ᱥᱟᱹᱨᱤ ᱫᱚ? ᱦᱮᱸ? ᱭᱟ, ᱤᱧ ᱫᱚᱧ ᱞᱟᱹᱭᱟᱫ ᱢᱮ ᱫᱚ᱾ ᱵᱩᱡᱷᱟᱹᱣ? ᱟᱨ ᱤᱧ ᱢᱟᱧ ᱞᱟᱹᱭᱟᱫ ᱢᱮ ᱱᱚᱜᱼᱚᱭ᱾ ᱟᱢ ᱦᱚᱸᱢ ᱞᱟᱹᱭ᱾ ᱦᱳᱭ᱾ ᱮᱱᱟ ᱫᱟᱹᱭ, ᱥᱟᱹᱨᱤ ᱯᱟᱹᱛᱭᱟᱹᱜ ᱢᱮᱥᱮ᱾ ᱯᱟᱞᱮᱱᱟ ᱡᱟᱦᱟᱸ ᱞᱮᱠᱟ ᱟᱹᱵᱤᱱ ᱵᱷᱤᱛᱤᱨ ᱨᱮ ᱪᱮᱫ ᱠᱚ ᱢᱮᱱᱟᱜ? ᱟᱹᱞᱤᱧ ᱵᱷᱤᱛᱤᱨ ᱨᱮ? ᱦᱳᱭ᱾ ᱤᱧ ᱵᱷᱤᱛᱤᱨ ᱨᱮᱫᱚ? ᱦᱮᱸ᱾ ᱱᱚᱣᱟ ᱫᱷᱟᱨᱮ ᱫᱚ ᱠᱤᱰᱱᱤ ᱢᱮᱱᱟᱜᱼᱟ, ᱵᱩᱡᱷᱟᱹᱣ? ᱠᱤᱰᱱᱤ? ᱦᱳᱭ᱾ ᱟᱨ ᱱᱚᱣᱟ ᱫᱷᱟᱨᱮ ᱫᱚ ᱦᱩᱭᱩᱜ ᱠᱟᱱᱟ ᱞᱤᱵᱷᱟᱨ᱾ ᱦᱮᱸ᱾ ᱵᱩᱡᱷᱟᱹᱣ ᱥᱮ? ᱟᱨ ᱱᱚᱝᱠᱟ ᱛᱮ ᱱᱚᱣᱟ ᱯᱟᱹᱪᱷᱞᱟᱹ ᱥᱮᱫ ᱫᱚ, ᱦᱮᱸ, ᱱᱚᱣᱟ ᱫᱚ ᱦᱩᱭᱩᱜ ᱠᱟᱱᱟ ᱜᱩᱵᱷᱤ ᱡᱟᱝ, ᱜᱩᱵᱷᱤ ᱡᱟᱝ᱾ ᱵᱩᱡᱷᱟᱹᱣ ᱥᱮ? ᱜᱩᱵᱷᱤ ᱡᱟᱝ᱾ ᱦᱳᱭ᱾ ᱤᱧ ᱫᱚ ᱱᱚᱣᱟ ᱠᱚ ᱢᱮᱱᱟᱜ ᱛᱤᱧᱟ᱾ ᱚ, ᱵᱷᱤᱛᱤᱨ ᱨᱮ᱾ ᱦᱳᱭ, ᱦᱳᱭ, ᱦᱳᱭ᱾ ᱟᱨ ᱤᱧᱟᱹᱜ ᱫᱚ, ᱦᱮᱸ, ᱱᱚᱜᱼᱚ ᱱᱚᱝᱠᱟ ᱛᱮ ᱢᱤᱫᱴᱟᱝ ᱯᱟᱸᱡᱟᱨ ᱡᱟᱝ, ᱦᱮᱸ, ᱞᱟᱲᱟᱝ ᱞᱟᱲᱟᱝ ᱟᱠᱟᱭ᱾ ᱞᱟᱲᱟᱝ ᱞᱟᱲᱟᱝ᱾ ᱦᱳᱭ᱾ ᱦᱮᱸ᱾ ᱟᱨ ᱠᱚᱞᱡᱟ, ᱦᱮᱸ, ᱠᱚᱞᱡᱟ ᱢᱮᱱᱟᱜᱼᱟ ᱱᱚᱛᱮ ᱨᱮ᱾ ᱱᱚᱛᱮ ᱨᱮ? ᱦᱳᱭ᱾ ᱚ᱾ ᱟᱨ ᱪᱮᱫ ᱤᱧ ᱢᱮᱱᱟ? ᱚᱱᱟ ᱠᱚ ᱢᱮᱱᱟᱜᱼᱟ᱾ ᱦᱳᱭ᱾ ᱧᱮᱞᱟᱵᱤᱱ, ᱠᱩᱦᱟᱹ ᱵᱤᱱᱟᱹᱧ ᱦᱟᱸᱜ, ᱫᱟᱹᱲ ᱟᱹᱵᱤᱱ ᱥᱤᱫᱷᱟᱹ᱾ ᱪᱮᱫᱟᱜ? ᱱᱚᱣᱟ ᱜᱟᱹᱰᱤ ᱠᱚ ᱵᱟᱹᱜᱤ ᱦᱚᱴᱚ ᱠᱟᱛᱮ᱾ ᱪᱮᱫᱟᱜ? ᱟᱹᱵᱤᱱ ᱵᱷᱤᱛᱤᱨ ᱨᱮ ᱥᱟᱹᱜᱟᱹᱭ ᱪᱮᱫ ᱢᱮᱱᱟᱜᱼᱟ, ᱚᱱᱟᱧ ᱠᱩᱞᱤ ᱠᱮᱫ ᱠᱤᱱ ᱠᱷᱟᱱ, ᱟᱹᱠᱤᱱ ᱵᱷᱤᱛᱤᱨ ᱨᱮ ᱚᱱᱟ ᱯᱟᱸᱡᱟᱨ ᱡᱟᱝ ᱠᱤᱱ ᱞᱟᱹᱭᱮᱜᱼᱟ, ᱚᱠᱟᱨᱮ ᱚᱱᱟ ᱠᱤᱰᱱᱤ ᱠᱤᱱ ᱞᱟᱹᱭᱮᱜᱼᱟ᱾ ᱭᱟ, ᱟᱹᱞᱤᱧ ᱵᱷᱤᱛᱤᱨ ᱨᱮ ᱥᱟᱹᱜᱟᱹᱭ? ᱦᱮᱸ? ᱥᱟᱹᱜᱟᱹᱭ ᱢᱟ ᱱᱚᱝᱠᱟ ᱟᱵᱚ ᱢᱟ ᱢᱮᱱᱟᱜ ᱛᱟᱵᱚᱱᱟ᱾ ᱦᱳᱭ᱾ ᱟᱢ ᱦᱤᱞᱤ ᱠᱟᱱᱟᱢ, ᱤᱧ ᱤᱨᱤᱞ ᱠᱟᱱᱟᱧ, ᱤᱨᱤᱞ ᱠᱚᱲᱟ ᱠᱟᱱᱟᱭ᱾ ᱦᱳᱭ, ᱱᱚᱜᱼᱚᱭ ᱤᱨᱤᱞ ᱛᱚ᱾ ᱠᱚᱲᱟ ᱠᱟᱱᱟᱭ᱾ ᱦᱳᱭ᱾ ᱚᱱᱠᱟ ᱵᱟ? ᱦᱳᱭ, ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ, ᱟᱞᱚᱵᱤᱱ ᱞᱟᱹᱭᱟ᱾ ᱦᱳᱭ, ᱪᱚᱞᱚ ᱵᱚᱱ᱾ ᱪᱚ, ᱪᱚᱞᱚ, ᱪᱚᱞᱚ, ᱪᱚᱞᱚ ᱵᱚᱱ, ᱪᱚᱞᱚ᱾ ᱟᱞᱚᱵᱤᱱ ᱞᱟᱹᱭᱟ᱾ ᱵᱟᱲᱟᱭ ᱧᱟᱢᱚᱜ ᱜᱮᱭᱟ ᱦᱟᱸᱜ ᱢᱤᱫ ᱫᱤᱱ ᱦᱤᱞᱳᱜ᱾ ᱜᱟᱹᱰᱤᱭᱟ ᱦᱟᱯᱮ ᱚᱠᱟ ᱞᱮᱠᱟ ᱤᱭᱟᱹ ᱠᱮᱭᱟ, ᱜᱟᱱᱚᱜᱼᱟ ᱥᱮ ᱱᱤᱛᱚᱜ ᱫᱚ ᱵᱟᱝᱟ? ᱜᱟᱱ ᱟᱠᱟᱱᱟ, ᱜᱟᱱ ᱟᱠᱟᱱᱟ᱾ ᱜᱟᱱ ᱟᱠᱟᱱᱟ, ᱵᱟᱠᱷᱟᱱ ᱟᱢ ᱦᱤᱞᱤ ᱟᱹᱰᱤ ᱠᱚᱲᱟ ᱡᱩᱛᱨᱟᱹ ᱦᱚᱪᱚ ᱠᱟᱢᱟᱹᱧ ᱭᱟ᱾ ᱡᱩᱛᱨᱟᱹᱣ ᱦᱚᱪᱚ ᱠᱟᱢᱟᱹᱧ᱾ ᱦᱚᱸ᱾ ᱱᱟᱰᱮ ᱱᱟᱰᱮ ᱛᱟᱵᱮᱨᱚᱜ ᱠᱟᱱ ᱫᱚ ᱵᱟᱝ? ᱦᱚᱸ, ᱟᱫᱚ᱾ ᱛᱚᱠᱷᱚᱱ ᱫᱩᱲᱩᱵ ᱢᱮ ᱢᱟ᱾ ᱢᱟ, ᱚᱱᱮ ᱫᱩᱲᱩᱵ ᱠᱟᱱᱟᱢ ᱥᱮ ᱵᱟᱝ? ᱦᱩᱭᱱᱟ? ᱦᱮᱸ? ᱪᱤᱠᱟᱹ ᱵᱟᱲᱟᱜ ᱠᱟᱱᱟᱢ ᱱᱚᱣᱟ ᱢᱟᱹᱭ? ᱦᱮᱸ? ᱪᱤᱠᱟᱹ ᱵᱟᱲᱟᱜ ᱠᱟᱱᱟ? ᱫᱩᱲᱩᱵ ᱠᱟᱹᱱᱟᱹᱧ, ᱟᱫᱚᱧ ᱪᱤᱠᱟᱹᱜ ᱠᱟᱱᱟ᱾ ᱫᱩᱲᱩᱵ ᱠᱟᱱᱟ᱾ ᱟᱫᱚ ᱵᱟᱢ ᱜᱤᱛᱤᱡ ᱩᱛᱟᱹᱨᱚᱜ ᱠᱟᱱᱟ? ᱦᱮᱸ? ᱵᱟᱢ ᱜᱤᱛᱤᱡ ᱩᱛᱟᱹᱨᱚᱜ ᱠᱟᱱᱟ? ᱵᱟᱹᱵᱤ ᱥᱟᱵ᱾ ᱥᱟᱵ, ᱭᱟ, ᱢᱟ, ᱭᱟ, ᱚᱠᱟᱨᱮ ᱥᱟᱵ ᱠᱤᱫᱤᱧᱟ? ᱚᱠᱟᱨᱮᱢ ᱨᱟᱪᱟᱜ ᱠᱟᱫᱮᱭᱟ ᱫᱚ? ᱟᱢ ᱫᱚ ᱥᱮ? ᱭᱟ, ᱟᱢ ᱫᱚ ᱵᱚᱦᱚᱜ ᱨᱮᱢ ᱨᱟᱪᱟᱜ ᱠᱟᱫᱤᱧᱟ, ᱤᱧ ᱫᱚ ᱜᱟᱹᱰᱤ ᱪᱮᱫ ᱞᱮᱠᱟᱧ ᱪᱩᱫᱮᱭᱟ? ᱦᱮᱸ? ᱵᱚᱦᱚᱜ ᱨᱤᱧ ᱨᱟᱪᱟᱜ ᱠᱟᱜ ᱢᱮᱭᱟ, ᱤᱧ ᱫᱚ ᱪᱮᱫ ᱫᱮᱭᱟ ᱥᱮᱫ ᱨᱤᱧ ᱨᱟᱪᱟᱜ ᱠᱟᱫᱟ᱾ ᱫᱮᱭᱟ ᱥᱮᱫ, ᱫᱮᱭᱟ ᱟᱨ ᱵᱚᱦᱚᱜ ᱫᱚ ᱵᱟᱢ ᱵᱟᱲᱟᱭ ᱫᱟᱲᱮᱭᱟᱜ ᱠᱟᱱᱟ᱾ ᱱᱚᱰᱮ ᱩᱵ ᱨᱮᱢ ᱨᱟᱪᱟᱜ ᱠᱟᱫᱤᱧ ᱫᱚ᱾ ᱦᱚᱸ, ᱦᱚᱸ, ᱡᱟᱦᱟᱸ ᱟᱠᱟᱱ᱾ ᱡᱟᱦᱟᱸ ᱟᱠᱟᱱ ᱜᱮ ᱫᱚ ᱵᱟ᱾ ᱦᱮᱸ? ᱦᱟᱯᱮ, ᱚᱠᱟᱨᱤᱧ ᱨᱟᱪᱟᱜ ᱢᱮᱭᱟ? ᱚᱠᱟᱨᱮ? ᱱᱚᱰᱮ, ᱱᱚᱰᱮ ᱥᱟᱵ ᱢᱮ, ᱱᱚᱰᱮ᱾ ᱦᱳᱭ, ᱦᱳᱭ᱾ ᱦᱮᱸ᱾ ᱦᱳᱭ᱾ ᱦᱩᱭᱱᱟ᱾ ᱵᱟᱠᱷᱟᱱ ᱟᱨᱦᱚᱸ ᱚᱠᱟ ᱠᱚᱨᱮᱧ ᱥᱟᱵ ᱢᱮᱭᱟ? ᱵᱟᱝᱟ, ᱵᱟᱝᱟ, ᱚᱸᱰᱮ ᱜᱮ ᱥᱟᱵ ᱠᱟᱹᱧ ᱢᱮ᱾ ᱪᱚᱞᱚ ᱥᱮ, ᱟᱨ ᱟᱢ ᱪᱮᱫ ᱮᱢ ᱪᱤᱠᱟᱹᱜ ᱠᱟᱱᱟ? ᱱᱚᱝᱠᱟ ᱛᱮ ᱡᱟᱸᱜᱟ ᱫᱚᱦᱚ ᱛᱮ ᱚᱥᱩᱵᱤᱫᱷᱟᱢ ᱵᱩᱡᱷᱟᱹᱣᱟ? ᱵᱟᱝᱟ, ᱵᱟᱝᱟ, ᱪᱚ, ᱪᱚ, ᱤᱧ ᱤᱫᱤ ᱵᱤᱱ᱾ ᱵᱟᱠᱷᱟᱱ ᱛᱤᱸᱡᱩᱭᱟ ᱱᱚᱝᱠᱟ ᱵᱟ, ᱛᱤᱸᱡᱩ᱾ ᱭᱟ, ᱟᱞᱚ ᱥᱮ, ᱵᱷᱟᱜᱮ ᱴᱷᱤᱠ ᱩᱱᱤ ᱞᱟᱡᱟᱣ ᱦᱚᱪᱚᱧ ᱫᱚ, ᱦᱚᱲ ᱠᱚᱠᱚ ᱧᱮᱞ ᱵᱚᱱᱟ ᱚᱛᱚ ᱫᱚ᱾ ᱤᱧ ᱜᱮ ᱪᱮᱫ ᱞᱮᱠᱟᱧ ᱞᱟᱸᱫᱟᱭᱟ, ᱦᱚᱲ ᱠᱚ ᱧᱮᱞ ᱞᱮᱠᱷᱟᱱ ᱥᱚᱠᱛᱚ ᱠᱚ ᱞᱟᱸᱫᱟᱭᱟ᱾ ᱵᱟᱹᱧ ᱥᱟᱵᱚᱜᱼᱟ, ᱢᱟ᱾ ᱪᱤᱠᱟᱹᱜ ᱠᱟᱱᱟᱢ ᱱᱟ? ᱵᱟᱹᱧ ᱥᱟᱵᱚᱜᱼᱟ, ᱢᱟ᱾ ᱚ, ᱴᱷᱤᱠ ᱜᱮᱭᱟ, ᱢᱟ᱾ ᱮᱱᱟ ᱵᱷᱤᱸᱫᱟᱹᱲᱚᱜ ᱟᱢ ᱱᱟ ᱚᱱᱛᱮ ᱨᱮ᱾ ᱚᱱᱛᱮᱢ ᱵᱷᱤᱸᱫᱟᱹᱲᱚᱜᱼᱟ, ᱥᱟᱵᱚᱜ ᱢᱮ ᱱᱟ᱾ ᱢᱟ, ᱢᱟ, ᱪᱚᱞᱚ, ᱪᱚᱞᱚ᱾ ᱧᱮᱞᱟᱢ᱾ ᱮᱱᱟ, ᱮᱱᱟ, ᱮᱱᱟ᱾ ᱮᱱᱟ, ᱡᱷᱚᱛᱚ ᱥᱟᱦᱟᱱ ᱚᱫᱟ ᱪᱟᱵᱟᱭᱮᱱ ᱛᱤᱧ ᱫᱚ ᱴᱟᱴᱠᱟ ᱫᱟᱜ ᱡᱷᱚᱢᱚᱨ ᱡᱟᱹᱲᱤ ᱛᱮ ᱢᱟᱥᱮ᱾ ᱪᱤ, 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 ᱪᱮᱫ ᱱᱟᱧ ᱯᱟᱲᱟᱜ ᱦᱚᱪᱚ ᱠᱚᱣᱟ, ᱦᱮᱸ? ᱱᱚᱣᱟ ᱥᱤᱛᱩᱝ ᱞᱮᱜᱼᱟᱭ ᱡᱟᱦᱟᱸ ᱜᱮ ᱢᱤᱫ ᱫᱤᱱ ᱜᱟᱱ᱾ ᱵᱟᱝᱟ, ᱦᱟᱱᱮ ᱴᱟᱴᱠᱟᱭ ᱫᱟᱜ ᱠᱮᱜᱼᱟᱭ, ᱛᱚᱭ ᱩᱱᱩᱢ ᱪᱟᱵᱟ ᱠᱮᱫ ᱛᱤᱧ ᱫᱚ ᱱᱟ, ᱟᱭᱩ, ᱟᱭᱩ, ᱟᱭᱩ᱾ ᱪᱤᱱᱛᱟᱹ ᱜᱮᱢ ᱵᱩᱡᱷᱟᱹᱣᱟ, ᱦᱟᱭ, ᱦᱟᱭ᱾ ᱚᱱᱟ ᱪᱮᱫ ᱤᱧ ᱡᱩᱞ ᱛᱤᱧᱟ ᱢᱟᱥᱮ, ᱩᱱᱟᱹᱜ ᱫᱟᱜ ᱡᱟᱹᱯᱩᱫ ᱢᱟ ᱟᱨᱦᱚᱸ ᱢᱮᱱᱟᱜ ᱜᱮ, ᱱᱚᱣᱟ ᱢᱟ ᱚᱱᱮ ᱮᱦᱚᱵ ᱜᱚᱫ ᱟᱠᱟᱱᱟ᱾ ᱚᱱᱟ ᱚᱠᱟ ᱞᱮᱠᱟᱧ ᱟᱹᱜᱩᱭᱟ, ᱞᱮᱸᱡᱮᱫ ᱟᱠᱟᱱᱟ ᱡᱩᱫᱤ ᱵᱚᱦᱚᱜ ᱠᱚ ᱯᱚᱥᱟᱜᱚᱜ ᱛᱤᱧᱟ ᱦᱟᱸᱜ᱾ ᱮᱱᱟ ᱟᱹᱰᱤ ᱟᱹᱲᱤᱥ ᱤᱧ ᱵᱩᱡᱷᱟᱹᱣ ᱠᱮᱫᱟ᱾ ᱮᱱᱟ ᱢᱟᱹᱭ᱾ ᱚᱠᱟ ᱥᱮᱫ ᱫᱟᱜᱟ? ᱮᱱᱟ ᱢᱟᱹᱭ᱾ ᱦᱮᱸ? ᱢᱟᱹᱭ ᱫᱟ᱾ ᱪᱮᱫ ᱟᱫᱚ? ᱮᱱᱟ ᱢᱟᱹᱭ, ᱢᱤᱫᱴᱟᱝ ᱠᱟᱛᱷᱟᱧ ᱞᱟᱹᱭᱟᱢᱟ᱾ ᱦᱟᱯᱮ, ᱦᱟᱯᱮ, ᱦᱟᱯᱮ᱾ ᱦᱮᱡ ᱞᱮᱱ ᱢᱮ᱾ ᱪᱮᱫ ᱠᱟᱛᱷᱟ ᱫᱟᱹᱭ, ᱪᱮᱫ ᱠᱟᱛᱷᱟ? ᱢᱟᱥᱮ, ᱢᱟᱥᱮ ᱞᱟᱹᱭ ᱜᱚᱫ ᱢᱮ ᱢᱟ᱾ ᱮᱱᱟ ᱠᱟᱛᱷᱟ ᱫᱚ ᱢᱮᱱᱟᱜ ᱜᱮᱭᱟ, ᱟᱹᱰᱤ ᱢᱟᱨᱟᱝ ᱠᱟᱛᱷᱟ ᱵᱩᱡᱷᱟᱹᱣ᱾ ᱟᱹᱰᱤ ᱢᱟᱨᱟᱝ᱾ ᱟᱢ ᱢᱟᱲᱟᱝ ᱞᱟᱹᱭ ᱢᱮ, ᱱᱚᱸᱰᱮ ᱫᱚ ᱪᱮᱫᱟᱜ ᱮᱢ ᱩᱸᱜᱩᱫ ᱵᱟᱲᱟᱜ ᱠᱟᱱᱟ? ᱮᱱᱟ ᱪᱮᱫᱟᱜ ᱧᱩᱸᱜᱩᱫᱚᱜ ᱠᱟᱱᱟ? ᱢᱮᱫ ᱫᱚ ᱵᱟᱭ ᱤᱭᱟᱹᱜ ᱠᱟᱱ ᱛᱟᱢᱟ ᱵᱟ, ᱵᱟᱢ ᱧᱮᱞ ᱧᱟᱢᱮᱜᱼᱟ? ᱦᱮᱸ? ᱥᱟᱦᱟᱱ ᱡᱷᱚᱛᱚ ᱚᱫᱟ ᱪᱟᱵᱟᱭᱮᱱ ᱛᱤᱧ ᱫᱚ᱾ ᱮᱱᱟ ᱟᱫᱚ ᱫᱟᱜ ᱠᱮᱫ ᱫᱚᱭ ᱡᱟᱦᱟᱸ ᱛᱤᱱ ᱡᱚᱠᱷᱟᱡ ᱡᱚᱢᱚᱨ ᱡᱚᱢᱚᱨ, ᱟᱢ ᱫᱚ ᱚᱠᱟᱨᱮᱢ ᱛᱟᱦᱮᱸ ᱠᱟᱱᱟ? ᱮᱱᱟᱧ ᱡᱟᱹᱯᱤᱫ ᱞᱮᱫ ᱫᱚ᱾ ᱵᱟᱢ ᱢᱚᱨᱚᱱᱚᱜ ᱠᱟᱱ ᱫᱚ? ᱡᱟᱹᱯᱤᱫ ᱠᱟᱜ ᱢᱮ᱾ ᱪᱮᱫᱟᱜ ᱤᱧ ᱢᱚᱨᱚᱱᱚᱜᱼᱟ? ᱡᱟᱹᱯᱤᱫ ᱛᱮᱠᱚ ᱜᱚᱡ ᱞᱮᱱᱠᱷᱟᱱ ᱫᱚ ᱦᱚᱲ ᱫᱚ ᱡᱟᱹᱯᱤᱫ ᱜᱮ ᱵᱟᱠᱚ ᱰᱷᱚᱸᱰ ᱞᱮᱠᱟ ᱡᱟᱹᱯᱤᱫ ᱠᱟᱜ ᱢᱮ, ᱟᱫᱚ ᱥᱟᱦᱟᱱ ᱫᱚ ᱵᱟᱝ ᱞᱚᱦᱚᱫᱚᱜ ᱛᱟᱢᱟ, ᱟᱫᱚ ᱨᱚᱦᱚᱲ ᱨᱩᱣᱟᱹᱲᱚᱜᱼᱟ ᱵᱟᱝ ᱱᱟ? ᱚᱱᱟ ᱜᱮᱛᱚᱧ ᱪᱤᱱᱛᱟᱹᱜ ᱠᱟᱱᱟ, ᱮᱱᱟ ᱫᱟᱹᱭ ᱢᱟᱥᱤᱧ ᱯᱟᱲᱟᱣ ᱦᱚᱪᱚ ᱠᱚᱣᱟ ᱢᱮᱱᱛᱮ ᱜᱟᱯᱟ ᱚᱱᱟ ᱫᱚ ᱟᱢ ᱨᱚᱦᱚᱲ ᱛᱟᱢ, ᱵᱟᱠᱷᱟᱡ ᱡᱟᱦᱟᱸ ᱞᱮᱠᱟ ᱨᱮᱜᱮ ᱪᱚᱞᱚ ᱟᱢ ᱜᱚᱲᱚ ᱜᱚᱫ ᱟᱹᱧ ᱢᱮ, ᱚᱱᱟ ᱞᱟᱝ ᱵᱟᱝ, ᱨᱟᱠᱟᱵ ᱮᱱᱟ, ᱜᱚᱫ ᱠᱟᱜᱼᱟ᱾ ᱠᱚᱨᱮᱱᱴ ᱢᱮᱱᱟᱜ ᱛᱟᱯᱮᱭᱟ? ᱠᱚᱨᱮᱱᱴ? ᱦᱳᱭ᱾ ᱮᱱᱟ ᱫᱟᱜ ᱠᱮᱫ ᱠᱷᱟᱱ ᱠᱚᱨᱮᱱᱴ ᱦᱚᱸ ᱪᱟᱞᱟᱣ ᱟᱠᱟᱱ ᱫᱚ᱾ ᱟᱫᱚ ᱦᱤᱡᱩᱜᱼᱟ ᱦᱟᱸᱜ᱾ ᱦᱳᱭ᱾ ᱱᱚᱣᱟ ᱠᱚ ᱤᱫᱤ ᱠᱟᱛᱮ ᱚᱲᱟᱜ ᱵᱷᱤᱛᱤᱨ ᱨᱮ ᱫᱚᱦᱚ ᱠᱟᱜ ᱢᱮ, ᱵᱩᱡᱷᱟᱹᱣ? ᱟᱫᱚ ᱯᱟᱝᱠᱷᱟ ᱪᱟᱹᱞᱩᱣᱟᱜ ᱢᱮ, ᱵᱩᱡᱷᱟᱹᱣ? ᱯᱟᱝᱠᱷᱟ ᱛᱮ ᱨᱚᱦᱚᱲᱚᱜᱼᱟ, ᱛᱟᱯᱚᱨᱮ ᱦᱟᱸᱜ ᱦᱳᱭ ᱱᱟ᱾ ᱪᱩᱞᱦᱟᱹ ᱨᱮ ᱛᱟᱯᱚᱨᱮ ᱴᱮᱠᱟᱣ ᱢᱮ ᱦᱟᱸᱜ, ᱦᱮᱸ᱾ ᱯᱟᱝᱠᱷᱟ ᱢᱟ ᱚᱲᱟᱜ ᱵᱷᱤᱛᱤᱨ ᱨᱮ ᱢᱮᱱᱟᱜ ᱛᱟᱞᱮ ᱫᱚ, ᱚᱱᱟ ᱫᱩᱞ ᱚᱰᱚᱠ ᱠᱮᱫᱟ᱾ ᱦᱚᱸ, ᱟᱢ ᱚᱱᱟ ᱡᱟᱦᱟᱸ ᱞᱮᱠᱟ ᱨᱮᱜᱮ ᱚᱱᱟ ᱵᱮᱵᱚᱥᱛᱷᱟ ᱢᱮ, ᱤᱧ ᱪᱮᱫ ᱠᱟᱛᱮᱧ ᱞᱟᱹᱭᱟᱢ ᱞᱟᱹᱜᱤᱫ, ᱟᱸᱡᱚᱢ ᱢᱮ᱾ ᱮᱱᱟ ᱢᱟᱹᱭ, ᱦᱮᱸ᱾ ᱩᱱᱤ ᱡᱮ ᱫᱟᱹᱭ ᱵᱟᱝᱟ ᱥᱮ? ᱦᱳᱭ, ᱩᱱᱤ ᱫᱟᱹᱭ, ᱢᱟᱨᱟᱝ ᱫᱟᱹᱭ᱾ ᱦᱳᱭ᱾ ᱦᱮᱸ, ᱪᱤᱠᱟᱹᱭᱮᱱᱟ? ᱩᱱᱤ ᱫᱟᱹᱭ, ᱵᱩᱡᱷᱟᱹᱣ᱾ ᱪᱮᱫ ᱱᱟ? ᱪᱮᱫ ᱫᱟᱹᱭ ᱫᱚ? ᱮᱱᱟ, ᱫᱟᱹᱭ, ᱪᱮᱫ ᱛᱟᱢ ᱞᱟᱹᱭᱟᱹᱧ ᱠᱟᱱ ᱛᱟᱦᱮᱸᱫ, ᱫᱟᱹᱭ ᱞᱟᱹᱭᱮᱜᱼᱟᱭ, ᱵᱩᱡᱷᱟᱹᱣ᱾ ᱮᱱᱟ ᱫᱟᱹᱭ, ᱦᱮᱸ᱾ ᱛᱮᱦᱮᱧ ᱱᱚᱜᱼᱚᱭ ᱡᱮ ᱫᱟᱜ, ᱦᱳᱭ᱾ ᱟᱹᱰᱤ ᱪᱚᱨᱚᱠ ᱵᱩᱡᱷᱟᱹᱣᱮᱱᱟ ᱫᱟᱜ ᱛᱟᱭᱚᱢ᱾ ᱮᱱᱟ, ᱫᱟᱜ ᱛᱟᱭᱚᱢ ᱢᱟ ᱟᱹᱰᱤ ᱨᱮᱭᱟᱲ ᱜᱮ, ᱨᱮᱭᱟᱲ ᱪᱚᱨᱚᱠ ᱜᱮ ᱵᱩᱡᱷᱟᱹᱜᱼᱟ᱾ ᱢᱟᱱᱮ ᱚᱱᱟ ᱠᱟᱛᱷᱟ ᱜᱮ ᱵᱩᱡᱷᱟᱹᱣ᱾ ᱤᱧ ᱫᱩᱠ ᱜᱤᱧ ᱵᱩᱡᱷᱟᱹᱣ ᱠᱮᱫᱟ, ᱱᱚᱛᱮ ᱦᱮᱡ ᱞᱮᱱ ᱢᱮ᱾ ᱥᱟᱦᱟᱱ ᱡᱷᱚᱛᱚ ᱚᱫᱟ ᱪᱟᱵᱟᱭᱮᱱ ᱛᱤᱧ ᱫᱚ᱾ ᱮ ᱫᱟᱹᱭ, ᱠᱚᱭᱚᱜ ᱛᱤᱧ ᱢᱮᱥᱮ ᱮᱱᱟ, ᱮᱱᱟ ᱫᱟᱹᱭ, ᱟᱸᱡᱚᱢ᱾ ᱮᱱᱟ ᱟᱢᱟᱜ ᱠᱟᱛᱷᱟ ᱜᱮ ᱵᱩᱡᱷᱟᱹᱣ, ᱢᱟᱱᱮ ᱱᱚᱜᱼᱚᱭ ᱡᱮ ᱫᱟᱜ ᱡᱟᱹᱯᱩᱫ ᱨᱮ ᱟᱢ ᱞᱚᱦᱚᱫᱚᱜ ᱮᱢ ᱠᱩᱥᱤᱭᱟᱜ ᱜᱮᱭᱟ ᱥᱮ? ᱮᱱᱟ ᱚᱱᱟ ᱢᱟ ᱠᱟᱛᱷᱟ ᱜᱮ᱾ ᱚᱱᱟ ᱜᱮᱢ ᱞᱟᱹᱭᱟᱹᱧ ᱠᱟᱱᱟ᱾ ᱦᱳᱭ, ᱚᱱᱟ ᱜᱮ, ᱫᱟᱜ ᱡᱚᱠᱷᱟ ᱞᱚᱦᱚᱫᱚᱜ ᱮ ᱠᱩᱥᱤᱭᱟᱜᱼᱟ᱾ ᱚᱱᱟ ᱠᱟᱛᱷᱟ ᱜᱮ᱾ ᱦᱳᱭ, ᱚᱱᱟ ᱠᱟᱛᱷᱟ ᱜᱮ᱾ ᱮᱱᱟ ᱚᱠᱟᱛᱮᱢ ᱦᱮᱡ ᱞᱮᱱᱟ? ᱚᱠᱟᱛᱮ ᱵᱟᱝ? ᱦᱮᱸ? ᱱᱚᱛᱮ ᱜᱮ᱾ ᱫᱟᱬᱟ ᱵᱟᱲᱟ ᱵᱟᱝ? ᱦᱳᱭ᱾ ᱟᱢᱤᱧ ᱧᱮᱞ ᱠᱮᱫ ᱢᱮᱭᱟ ᱥᱮ, ᱟᱫᱚ ᱚᱱᱟᱛᱮ ᱤᱧ ᱦᱮᱡ ᱮᱱᱟ᱾ ᱤᱧ ᱦᱚᱧ ᱦᱮᱡ ᱞᱮᱱᱟ ᱱᱚᱛᱮ ᱜᱮ ᱱᱟ᱾ ᱴᱷᱤᱠ ᱜᱮᱭᱟ᱾ ᱢᱟ, ᱱᱟ, ᱢᱟ᱾ ᱪᱮᱫᱟᱜ ᱱᱟᱱᱫᱟᱞᱤᱧ ᱠᱟᱱᱟ? ᱥᱤᱠᱲᱤᱡ᱾ ᱥᱤᱠᱲᱤᱡ ᱱᱟ᱾ ᱥᱤᱠᱲᱤᱡ᱾ ᱟᱫᱚ ᱦᱳᱭ, ᱫᱩ ᱛᱚᱵᱮ᱾ ᱮ ᱱᱟ, ᱩᱱ ᱢᱟᱨᱟᱝ ᱥᱤᱠᱲᱤᱡ ᱵᱟ᱾ ᱟᱭᱩ ᱱᱟ᱾ ᱟᱫᱚ ᱩᱱᱟᱹᱜ ᱡᱩᱛ ᱛᱮ ᱤᱢᱟᱹᱧᱟ? ᱦᱮᱸ? ᱩᱱᱟᱹᱜ ᱡᱩᱛ᱾ ᱮᱱᱟ ᱥᱤᱠᱲᱤᱡ ᱜᱮ ᱚᱸᱰᱮ ᱠᱤᱱ ᱛᱟᱯᱟᱢ ᱠᱟᱱ ᱛᱟᱦᱮᱸᱫ᱾ ᱮᱱᱟ ᱫᱚ ᱤᱧ ᱢᱟ ᱵᱟᱹᱧ ᱧᱮᱞ ᱧᱟᱢ ᱞᱮᱫ ᱠᱤᱱ ᱫᱚ᱾ ᱮᱱᱟ, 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 ᱮᱱᱟ᱾ ᱮᱱᱟ, ᱦᱟᱯᱮ, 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 ᱮᱱᱟ, ᱦᱟᱯᱮ, ᱦᱟᱯᱮ, ᱤᱧ ᱛᱤᱧ ᱜᱚᱡᱮ ᱠᱟᱱᱟ, ᱦᱟᱯᱮ, ᱦᱟᱯᱮ᱾ ᱮᱱᱟ, ᱟᱫᱚ ᱵᱟᱢ ᱧᱮᱞ ᱧᱟᱢᱟ, ᱦᱟᱱᱮ ᱦᱟᱯᱮ ᱱᱟ, ᱤᱧᱤᱧ ᱜᱚᱡᱮ ᱠᱟᱱᱟ ᱱᱟ, ᱦᱟᱯᱮ, ᱤᱧ ᱫᱩᱧ ᱪᱟᱞᱟᱜ ᱠᱟᱱᱟ ᱱᱟ, ᱢᱟ, ᱟᱹᱵᱤᱱᱟᱜ ᱠᱟᱹᱢᱤ ᱵᱤᱱ᱾ ᱡᱚᱢ ᱪᱟᱵᱟᱭ ᱛᱟᱠᱚ ᱢᱟᱭᱟᱢ᱾ ᱯᱩᱨᱟᱹ ᱵᱚᱦᱚᱜ ᱠᱚ ᱡᱚᱢ ᱪᱟᱵᱟᱭ ᱛᱟᱭᱟ᱾ ᱪᱤᱴᱷᱟᱹ ᱪᱟᱵᱟᱭᱟᱠᱚ᱾ ᱮᱱᱟ ᱫᱟᱞ ᱦᱚᱪᱚ ᱟᱹᱞᱤᱧ ᱢᱟ, ᱜᱚᱡ ᱦᱚᱪᱚ ᱟᱹᱞᱤᱧ ᱢᱟ᱾ ᱟᱫᱚ ᱩᱱᱟᱹᱜ ᱢᱟᱨᱟᱝ ᱥᱤᱠᱲᱤᱡ ᱢᱟᱥᱮ ᱛᱟᱞᱟ ᱠᱤᱞᱳ ᱜᱟᱱ ᱢᱟᱭᱟᱢ ᱮ ᱡᱚᱢ ᱛᱟᱭᱟ᱾ ᱦᱮᱸ, ᱦᱮᱸ᱾ ᱮᱱᱟ ᱢᱟᱹᱭ, ᱢᱟ ᱟᱢ ᱦᱚᱸ ᱪᱮᱫ ᱠᱚᱢ ᱠᱟᱹᱢᱤᱭᱮᱫᱼᱟ? ᱦᱟᱯᱮ ᱤᱧ ᱪᱟᱞᱟᱣ ᱞᱮᱱ ᱜᱮ᱾ ᱦᱳᱭ ᱢᱟ᱾ ᱮᱱᱟ, ᱱᱚᱣᱟ ᱰᱟᱝ ᱮᱱᱟᱝ ᱠᱷᱚᱱᱤᱧ ᱥᱚᱡᱷᱮ ᱵᱟᱲᱟᱭᱮᱜᱼᱟ, ᱟᱨᱦᱚᱸ ᱚᱠᱚᱭ ᱛᱟᱨ ᱠᱚ ᱱᱚᱛᱮ ᱦᱚᱴᱚ ᱠᱟᱜ ᱠᱟᱱ ᱛᱤᱧᱟ᱾ ᱮᱱᱟ ᱢᱟᱹᱭ, ᱟᱸᱡᱚᱢ ᱢᱮ, ᱱᱚᱣᱟ ᱰᱟᱝ ᱫᱚ ᱫᱚᱦᱚᱭ ᱢᱮ᱾ ᱪᱮᱫ ᱠᱟᱛᱷᱟ? ᱪᱮᱫ ᱤᱧ ᱞᱟᱹᱭᱮᱜᱼᱟ, ᱟᱸᱡᱚᱢ ᱢᱮ᱾ ᱱᱚᱛᱮ ᱨᱮ ᱛᱤᱸᱜᱩ, ᱱᱚᱛᱮ ᱨᱮ ᱟᱸᱡᱚᱢ ᱢᱮ᱾ ᱮᱱᱟ ᱢᱤᱫᱴᱟᱝ ᱠᱟᱛᱷᱟᱧ ᱞᱟᱹᱭᱟᱢ ᱞᱟᱹᱜᱤᱫᱼᱟ, ᱵᱩᱡᱷᱟᱹᱣ ᱱᱟ? ᱮᱱᱟᱢ ᱞᱟᱹᱭᱟᱫᱤᱧ ᱫᱚ᱾ ᱮᱱᱟᱝ ᱫᱚ ᱵᱟᱹᱧ ᱞᱟᱹᱭ ᱠᱟᱜ ᱢᱮᱭᱟ, ᱚᱱᱮ ᱡᱮ ᱫᱟᱹᱭ ᱮᱱᱮᱡ ᱠᱟᱛᱷᱟᱧ ᱞᱟᱹᱭ ᱫᱚ᱾ ᱦᱳᱭ, ᱦᱳᱭ᱾ ᱮᱱᱮᱡ ᱠᱟᱛᱷᱟ ᱫᱚ ᱵᱟᱝ᱾ ᱟᱫᱚ? ᱩᱱᱤ ᱫᱚ ᱵᱟᱭ ᱮᱱᱮᱡᱮᱜᱼᱟᱭ ᱫᱟᱜ ᱨᱮᱫᱚ᱾ ᱟᱫᱚ ᱵᱩᱡᱷᱟᱹᱣ ᱠᱮᱜᱼᱟᱢ? ᱟᱸᱡᱚᱢ ᱢᱮ᱾ ᱞᱟᱹᱭᱟᱢ ᱠᱟᱹᱱᱟᱹᱧ ᱚᱠᱚᱭ ᱮᱱᱮᱡᱮᱜᱼᱟᱭ, ᱵᱩᱡᱷᱟᱹᱣ? ᱟᱹᱰᱤ ᱢᱚᱡᱟ ᱠᱟᱛᱷᱟ, ᱵᱩᱡᱷᱟᱹᱣ ᱱᱟ? ᱠᱷᱩᱵ ᱢᱚᱡᱟ ᱠᱟᱛᱷᱟ᱾ ᱚᱱᱟ ᱫᱟᱜ ᱨᱮ ᱚᱠᱚᱭ ᱮᱱᱮᱡᱮᱜᱼᱟᱭ, ᱚᱱᱟ ᱫᱚ ᱪᱤᱞᱤ ᱠᱚ ᱮᱱᱮᱡᱟ ᱢᱟᱥᱮ? ᱪᱤᱞᱤ? ᱵᱟᱹᱨᱩ ᱰᱟᱝ ᱨᱟᱹᱥᱠᱟᱹ ᱛᱮᱫᱚ ᱠᱚ ᱮᱱᱮᱡᱟ᱾ ᱢᱮᱱᱠᱷᱟᱱ ᱚᱱᱟ ᱫᱟᱜ ᱟᱨ ᱚᱱᱟ ᱵᱟᱹᱨᱩ ᱰᱟᱝ ᱠᱟᱛᱷᱟ ᱫᱚ ᱤᱧ ᱫᱚ ᱵᱟᱹᱧ ᱞᱟᱹᱭᱟᱢ ᱞᱟᱹᱜᱤᱫ᱾ ᱟᱫᱚ ᱪᱮᱫ ᱠᱟᱛᱷᱟ? ᱩᱱᱤ ᱫᱟᱹᱭ, ᱵᱩᱡᱷᱟᱹᱣ? ᱤᱱᱟᱹ ᱪᱮᱫ ᱱᱟ? ᱪᱮᱫ ᱩᱱᱤ ᱫᱟᱹᱭ? ᱢᱟᱱᱮ, ᱫᱟᱹᱭ᱾ ᱟᱢᱟᱜ ᱠᱟᱛᱷᱟ ᱜᱮ ᱞᱟᱹᱭ ᱞᱟᱜᱟᱜᱼᱟ᱾ ᱦᱳᱭ, ᱢᱟᱱᱮ ᱩᱱᱤ ᱫᱟᱹᱭ ᱞᱟᱹᱭᱮᱜᱼᱟᱭ᱾ ᱮᱱᱟ, ᱟᱸᱡᱚᱢ ᱢᱮ ᱱᱟ, ᱱᱚᱛᱮ ᱦᱤᱡᱩᱜ᱾ ᱞᱟᱹᱭ ᱢᱮ᱾ ᱪᱮᱫ ᱠᱟᱛᱷᱟᱧ ᱞᱟᱹᱭᱟᱢ ᱞᱟᱹᱜᱤᱫᱼᱟ, ᱵᱩᱡᱷᱟᱹᱣ ᱠᱮᱜᱼᱟᱢ? ᱦᱮᱸ? ᱤᱧᱮᱢ ᱞᱟᱹᱭ ᱞᱟᱜᱟᱜ, ᱩᱱᱤ ᱫᱚ ᱵᱟᱝᱟ᱾ ᱮᱱᱟ, ᱟᱢ ᱪᱮᱫᱟᱜ ᱮᱢ ᱦᱤᱡᱩᱜ ᱠᱟᱱᱟ ᱢᱟᱥᱮ? ᱚᱲᱟᱜ ᱪᱟᱞᱟᱜ ᱢᱮᱥᱮ, ᱱᱚᱰᱮ ᱥᱤᱠᱲᱤᱡ ᱠᱚ ᱟᱢ ᱠᱟᱱᱟ, ᱵᱩᱡᱷᱟᱹᱣ? ᱦᱳᱭ ᱱᱟ, ᱤᱧ ᱨᱮᱱ ᱠᱚ ᱥᱤᱠᱲᱤᱡ ᱜᱮᱢ ᱧᱮᱞ ᱧᱟᱢᱮᱫ ᱠᱚᱣᱟ ᱟᱢ ᱫᱚ᱾ ᱦᱮᱸ? ᱮᱱᱟ, ᱠᱟᱛᱷᱟ ᱫᱚ ᱦᱩᱭᱩᱜ ᱠᱟᱱᱟ, ᱤᱧ ᱨᱮᱱ ᱫᱚ ᱵᱟᱹᱪᱩᱜ ᱠᱚᱣᱟ᱾ ᱫᱟᱠᱟ ᱡᱟᱹᱣ ᱟᱠᱟᱱ ᱛᱤᱧᱟ, ᱵᱩᱡᱷᱟᱹᱣ ᱱᱟ? ᱚ, ᱫᱟᱠᱟ ᱡᱟᱹᱣ ᱟᱠᱟᱱ ᱛᱟᱢᱟ? ᱟᱫᱚ ᱫᱟᱠᱟ ᱥᱟᱱᱟᱧ ᱠᱟᱱᱟ, ᱚᱱᱟ ᱪᱤᱠᱟᱹᱛᱮ ᱫᱟᱠᱟ ᱨᱩᱣᱟᱹᱲᱚᱜᱼᱟ ᱢᱟᱥᱮ? ᱮᱱᱟ, ᱚᱱᱟ ᱫᱚ ᱡᱟᱹᱥᱛᱤᱢ ᱡᱩᱞ ᱟᱠᱟᱫ ᱛᱮᱢ ᱠᱷᱤᱨᱤᱢ ᱵᱮᱱᱟᱣ ᱟᱠᱟᱫ᱾ ᱟᱫᱚ ᱪᱤᱱᱤ ᱞᱟᱜᱟᱣ ᱛᱮ ᱡᱚᱢ ᱢᱮ ᱱᱟ᱾ ᱪᱤᱱᱤ ᱞᱟᱜᱟᱣ ᱠᱟᱛᱮ ᱡᱚᱢ ᱦᱩᱭᱩᱜᱼᱟ? ᱦᱳᱭ, ᱥᱤᱵᱤᱞ ᱜᱮ ᱵᱩᱡᱷᱟᱹᱜᱼᱟ᱾ ᱵᱟᱝ ᱜᱚᱴᱟ ᱨᱩᱣᱟᱹᱲᱚᱜ᱾ ᱪᱤᱞᱤ ᱱᱟ? ᱤᱧ ᱱᱟ, ᱩᱱᱟᱹᱜ ᱢᱟᱨᱟᱝ ᱥᱤᱠᱲᱤᱡ ᱜᱳ᱾ ᱠᱷᱩᱵ ᱢᱟᱨᱟᱝ᱾ ᱟᱫᱚ? ᱧᱮᱞ ᱢᱮ, ᱯᱷᱚᱠᱟ ᱥᱟᱹᱨᱤ ᱜᱮ ᱵᱟᱝᱟ? ᱯᱷᱚᱠᱟ ᱠᱟᱜ ᱛᱟᱢᱟ, ᱧᱮᱞ ᱢᱮ᱾ ᱦᱮᱸ, ᱴᱷᱤᱠ ᱜᱮᱭᱟ ᱱᱟ, ᱚᱱᱟ ᱠᱟᱛᱷᱟ ᱜᱮ, ᱚᱱᱟ ᱫᱚ ᱠᱷᱤᱨᱤ ᱞᱟᱜᱟᱣ ᱦᱩᱭᱩᱜᱼᱟ᱾ ᱤᱭᱟᱹ, ᱪᱤᱱᱤ ᱞᱟᱜᱟᱣ ᱛᱮ ᱡᱚᱢ ᱢᱮ, ᱠᱷᱤᱨᱤ ᱥᱟᱱᱟᱭᱮᱫ ᱢᱮ ᱠᱷᱟᱱ᱾ ᱟᱨ ᱡᱩᱫᱤ ᱫᱟᱠᱟ ᱨᱩᱣᱟᱹᱲ ᱥᱟᱱᱟᱭᱮᱫ ᱢᱮᱭᱟ, ᱨᱚᱦᱚᱲ ᱥᱟᱱᱟᱭᱮᱫ ᱢᱮᱭᱟ, ᱛᱚᱵᱮ ᱫᱚ ᱥᱤᱛᱩᱝ ᱥᱤᱛᱩᱝ ᱨᱮ ᱛᱟᱥᱮ ᱢᱮ, ᱪᱷᱟᱛᱟ ᱨᱮ᱾ ᱦᱳᱭ ᱱᱟ, ᱛᱚᱵᱮᱧ ᱛᱟᱥᱮᱭᱟ, ᱦᱳᱭ᱾ ᱦᱟᱯᱮᱧ ᱪᱟᱞᱟᱣ ᱞᱮᱱ ᱜᱮ᱾ ᱚᱱᱟ ᱠᱟᱛᱷᱟ ᱞᱟᱹᱞᱟᱹᱭ ᱮᱱᱟ, ᱪᱮᱫ ᱱᱩᱭ ᱫᱚ ᱫᱤᱱ ᱥᱟᱨᱟ ᱦᱤᱡᱩᱜ ᱠᱟᱱᱟ, ᱵᱟᱹᱧ ᱵᱩᱡᱷᱟᱹᱣ ᱫᱟ᱾ ᱮᱫᱮ ᱦᱟᱱᱮ ᱟᱢ ᱢᱟᱲᱟᱝ ᱞᱟᱹᱭᱟᱫ ᱫᱤᱧᱟ ᱟᱢ ᱫᱟᱜ ᱨᱮᱢ ᱮᱱᱮᱡᱮᱜᱼᱟ᱾ ᱱᱤᱛᱚᱜ ᱦᱮᱡ ᱮᱱᱟ ᱦᱟᱱᱮ ᱞᱟᱹᱭᱮᱜᱼᱟ, ᱤᱭᱟᱹ ᱫᱟᱠᱟ ᱠᱷᱤᱨᱤ ᱠᱟᱱ ᱛᱟᱭᱟ᱾ ᱫᱟᱠᱟ ᱠᱷᱤᱨᱤ ᱠᱟᱱ ᱛᱟᱭᱟ᱾ ᱟᱫᱚ ᱪᱮᱫ ᱟᱡ ᱮ ᱞᱟᱹᱭᱟ, ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱜ ᱠᱟᱱ ᱛᱟᱭᱟ᱾ ᱠᱟᱹᱢᱤ ᱦᱚᱸ ᱵᱟᱭ ᱠᱟᱹᱢᱤ ᱯᱟᱜᱽᱞᱤ ᱫᱚ᱾ ᱦᱳᱭ, ᱴᱷᱤᱠ ᱜᱮᱭᱟ, ᱢᱟ ᱛᱚᱵᱮ ᱤᱧ ᱫᱚᱧ ᱪᱟᱞᱟᱣ ᱞᱮᱱ, ᱪᱮᱫ ᱠᱚᱢ ᱠᱟᱹᱢᱤ᱾ ᱦᱳᱭ, ᱦᱳᱭ᱾ ᱮᱱᱟ ᱢᱟᱹᱭ, ᱮᱱᱟ ᱢᱟᱹᱭ, ᱢᱟᱹᱭ ᱱᱟ ᱫᱚᱦᱚᱭ ᱢᱮ᱾ ᱮᱱᱟ ᱢᱟᱹᱭ᱾ ᱮ ᱫᱟᱹᱭ, ᱟᱢ ᱫᱚ ᱮᱱᱟ ᱢᱟᱹᱭ, ᱟᱸᱡᱚᱢ ᱢᱮ᱾ ᱪᱮᱫ ᱠᱟᱛᱷᱟ ᱞᱟᱹᱭ ᱢᱮ? ᱞᱟᱹᱭᱟᱢ ᱠᱟᱹᱱᱟᱹᱧ, ᱢᱮᱱ ᱠᱟᱛᱷᱟ ᱢᱟ ᱵᱟᱹᱧ ᱞᱟᱹᱭ ᱠᱟᱜ ᱢᱮᱭᱟ᱾ ᱪᱮᱫ ᱢᱮᱱ ᱠᱟᱛᱷᱟ ᱱᱟ? ᱚᱱᱟ ᱤᱭᱟᱹ ᱜᱮᱛᱚ, ᱟᱨᱦᱚᱸ ᱚᱱᱟ ᱫᱟᱠᱟ ᱠᱷᱤᱨᱤᱭᱟᱢ ᱥᱮ ᱤᱭᱟᱹᱭᱟᱢ? ᱠᱷᱤᱨᱤᱭᱟᱹᱧ, ᱚᱱᱮ ᱡᱮ ᱫᱟᱜ ᱨᱮ ᱮᱱᱮᱡ, ᱚᱱᱟ ᱠᱚ ᱠᱟᱛᱷᱟ ᱫᱚ ᱵᱟᱝᱟ᱾ ᱟᱫᱚ ᱪᱮᱫ ᱠᱟᱛᱷᱟ? ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱦᱮᱸ᱾ ᱩᱱᱤ ᱡᱮ ᱫᱟᱹᱭ ᱵᱟᱝᱟ? ᱦᱮᱸ᱾ ᱵᱩᱡᱷᱟᱹᱣ? ᱮᱱᱟ ᱠᱟᱛᱷᱟ ᱵᱟᱢ ᱵᱟᱰᱟᱭ ᱠᱟᱜᱼᱟ, ᱟᱸᱡᱚᱢᱟᱢ ᱡᱩᱫᱤ ᱦᱟᱦᱟᱲᱟ ᱩᱛᱟᱹᱨ᱾ ᱮᱱᱟᱧ ᱵᱟᱰᱟᱭ ᱠᱮᱫ ᱜᱮᱭᱟ ᱢᱟᱲᱟᱝ᱾ ᱪᱮᱫ ᱮ ᱪᱤᱠᱟᱹ ᱠᱟᱜᱼᱟᱭ ᱵᱟᱰᱟᱭᱟᱢ? ᱪᱮᱫ ᱮ ᱪᱤᱠᱟᱹ ᱠᱟᱜᱼᱟ? ᱮᱱᱟ ᱫᱟᱹᱭ, ᱦᱮᱸ? ᱚᱠᱚᱭ ᱪᱮᱫ ᱮ ᱪᱤᱠᱟᱹ ᱠᱮᱜᱼᱟ ᱱᱟ? ᱢᱟᱱᱮ ᱫᱟᱠᱟ ᱩᱛᱩ ᱟᱹᱰᱤ ᱞᱚᱜᱚᱱᱮ ᱤᱥᱤᱱᱟ ᱮᱱᱟ᱾ ᱦᱳᱭ, ᱟᱢᱟᱜ ᱠᱟᱛᱷᱟ ᱜᱮ ᱞᱟᱹᱭ ᱠᱟᱱᱟ᱾ ᱮᱱᱟ ᱩᱱ ᱢᱟᱨᱟᱝ ᱥᱤᱠᱲᱤ᱾ ᱮᱱᱟ᱾ ᱮᱱᱟ᱾ ᱥᱤᱠᱲᱤ ᱫᱚ ᱨᱟᱹᱜᱤ ᱛᱮ ᱫᱟᱞᱤᱧ ᱠᱟᱱᱟ ᱱᱟ? ᱮᱱᱟ ᱵᱟᱝᱟ ᱱᱟ᱾ ᱤᱱ ᱢᱟᱨᱟᱝᱤᱡ ᱥᱤᱠᱲᱤ ᱮᱱᱟ ᱩᱱᱠᱩ ᱪᱟᱢᱪᱟᱴᱟ ᱞᱮᱠᱟᱱᱤᱡ ᱫᱚ ᱱᱟ᱾ ᱮᱱᱟ, ᱚᱱᱠᱟ ᱡᱟᱯᱟᱜ ᱠᱟᱱᱟ᱾ ᱪᱤᱞᱤ? ᱪᱤᱞᱤ ᱱᱟ? ᱮᱭᱳ ᱱᱟ, ᱪᱤᱞᱤ ᱱᱟ? ᱚᱱᱟ ᱥᱤᱠᱲᱤᱡ ᱜᱮ ᱪᱮᱫ ᱪᱚᱭ ᱪᱟᱞᱟᱜ ᱠᱟᱱᱟ? ᱪᱤᱞᱤ ᱱᱟ? ᱥᱤᱠᱲᱤᱡ ᱱᱟ? ᱮᱱᱟ ᱞᱟᱜᱟᱭᱮᱫ ᱠᱚᱣᱟᱹᱧ, ᱞᱟᱜᱟᱭᱮᱫ ᱠᱚᱣᱟᱹᱧ᱾ ᱟᱢ ᱫᱚ ᱞᱟᱜᱟ ᱵᱟᱝ ᱦᱩᱭᱩᱜᱼᱟ᱾ ᱟᱢ ᱫᱚ ᱵᱟᱝ ᱞᱟᱜᱟ ᱦᱩᱭᱩᱜᱼᱟ᱾ ᱩᱱᱟᱹᱜ ᱜᱟᱱ ᱠᱚ ᱥᱤᱠᱲᱤᱡ ᱮᱱᱟ, ᱩᱱᱟᱹᱜ ᱥᱤᱠᱲᱤᱡ᱾ ᱮᱱᱟ, ᱮᱱᱟ, ᱫᱟᱹᱭ, ᱟᱢ ᱫᱚ ᱨᱩᱣᱟᱹᱲ ᱡᱚᱝᱟᱜ ᱢᱮ, ᱥᱤᱠᱲᱤᱡ ᱠᱚ ᱜᱮᱨᱮᱫ ᱢᱮᱭᱟ ᱟᱹᱰᱤ ᱡᱳᱨ ᱫᱩ᱾ ᱮᱱᱟ ᱫᱚ ᱪᱮᱫ ᱠᱟᱛᱷᱟᱢ ᱞᱟᱹᱭ ᱫᱟ ᱢᱮᱱᱛᱮ ᱢᱟ? ᱦᱮᱸ? ᱪᱮᱫ ᱠᱟᱛᱷᱟ ᱤᱧ ᱟᱸᱡᱚᱢ ᱛᱚᱨᱟᱭᱟ? ᱚᱠᱟ ᱠᱟᱛᱷᱟ? ᱦᱳᱭ᱾ ᱮᱱᱟ ᱠᱟᱛᱷᱟ ᱫᱚ ᱦᱩᱭᱩᱜ ᱠᱟᱱᱟ, ᱵᱩᱡᱷᱟᱹᱣ᱾ ᱢᱟᱱᱮ ᱩᱛᱩᱧ ᱪᱚᱸᱫᱟᱭᱮᱫ ᱛᱟᱦᱮᱸᱫ᱾ ᱦᱮᱸ? ᱟᱫᱚ ᱵᱩᱞᱩᱝ ᱛᱤᱱᱟᱹᱜ ᱤᱧ ᱮᱢᱟᱜᱼᱟ ᱵᱟᱹᱧ ᱴᱷᱤᱠᱟᱹ ᱫᱟᱲᱮᱭᱟᱜ ᱠᱟᱱᱟ᱾ ᱵᱩᱞᱩᱝ᱾ ᱛᱮᱦᱮᱧ ᱱᱟᱣᱟ ᱩᱛᱩ ᱠᱟᱱᱟ᱾ ᱦᱳᱭ, ᱚᱱᱟ ᱫᱚ ᱱᱟᱣᱟ ᱩᱛᱩ ᱠᱟᱱᱟ᱾ ᱢᱟᱱᱮ ᱦᱟᱹᱠᱩ ᱡᱤᱞ ᱟᱨ ᱵᱤᱞᱤ ᱢᱤᱫ ᱨᱤᱧ ᱢᱮᱥᱟ ᱠᱟᱜᱼᱟ᱾ ᱟᱫᱚ ᱚᱱᱟᱨᱮ ᱛᱤᱱᱟᱹᱜ ᱵᱩᱞᱩᱝ ᱤᱧ ᱮᱢᱟᱜᱼᱟ? ᱤᱭᱟᱹ ᱱᱟ, ᱢᱟ ᱞᱟᱹᱭᱟᱭ ᱢᱮ, ᱞᱟᱹᱭᱟᱭ ᱢᱮ ᱱᱟ ᱪᱮᱫ? ᱡᱚᱛᱚᱧ ᱢᱮᱥᱟ ᱠᱟᱜᱼᱟ ᱢᱤᱫ᱾ ᱟᱢ ᱠᱷᱚᱱ ᱫᱚ ᱵᱷᱟᱹᱜᱤᱧ ᱵᱟᱲᱟᱭᱟ ᱥᱮ ᱪᱮᱫ? ᱤᱧ ᱫᱚ ᱟᱢ ᱠᱷᱚᱱᱤᱧ ᱢᱟᱨᱟᱝ ᱜᱮᱭᱟ ᱥᱮ? ᱵᱟᱝᱟ, ᱟᱫᱚ ᱟᱯᱮ ᱯᱟᱞᱮ ᱢᱤᱫ ᱛᱮᱯᱮ ᱩᱛᱩ ᱵᱟᱲᱟ ᱠᱟᱜ ᱠᱷᱟᱱ᱾ ᱤᱧ ᱫᱚ ᱢᱤᱫ ᱛᱮ ᱛᱮᱦᱮᱧ ᱟᱹᱱᱤᱧ ᱟᱸᱡᱚᱢ ᱡᱚᱝᱟᱜ ᱠᱟᱱᱟ᱾ ᱤᱧ ᱦᱚᱧ ᱟᱸᱡᱚᱢ ᱡᱚᱝᱟᱜ ᱠᱟᱱᱟ ᱛᱮᱦᱮᱧ᱾ ᱡᱤᱞ, ᱚᱸᱰᱟ, ᱦᱟᱹᱠᱩ᱾ ᱦᱳᱭ, ᱢᱤᱫ ᱛᱮ᱾ ᱦᱳᱭ, ᱦᱳᱭ, ᱦᱳᱭ᱾ ᱛᱮᱦᱮᱧ ᱩᱛᱩ᱾ ᱚᱱᱟ ᱠᱷᱟᱹᱛᱤᱨ ᱛᱤᱱᱟᱹᱜ ᱵᱩᱞᱩᱝ, ᱛᱤᱱᱟᱹᱜ ᱥᱟᱥᱟᱝ, ᱚᱱᱟ ᱠᱩᱠᱞᱤᱧ ᱦᱮᱡ ᱞᱮᱱᱟ, ᱵᱩᱡᱷᱟᱹᱣ᱾ ᱚ ᱦᱚᱸ᱾ ᱟᱫᱚ ᱮᱨᱟᱜ ᱢᱮ ᱧᱮᱞ ᱢᱮ, ᱟᱨ ᱤᱭᱟᱹ ᱡᱚᱢ ᱚᱱᱟ ᱠᱟᱛᱷᱟ ᱜᱮ ᱵᱟᱨ ᱡᱮᱠᱷᱟᱢ ᱨᱩᱣᱟᱹᱲᱮᱱ ᱜᱮᱭᱟ᱾ ᱦᱳᱭ, ᱚᱱᱟ ᱠᱟᱛᱷᱟ ᱜᱮ ᱟᱫᱚ ᱚᱱᱟᱧ ᱩᱭᱦᱟᱹᱨ ᱧᱟᱢᱮᱫᱼᱟ, ᱵᱩᱡᱷᱟᱹᱣ᱾ ᱴᱷᱤᱠ ᱜᱮᱭᱟ, ᱫᱩ ᱪᱟᱞᱟᱜ ᱵᱤᱱ ᱫᱩ᱾ ᱦᱳᱭ, ᱴᱷᱤᱠ ᱜᱮᱭᱟ᱾ ᱤᱧ ᱠᱟᱹᱢᱤ ᱦᱚᱪᱚᱭ ᱢᱮ᱾ ᱪᱟᱞᱟᱜ ᱵᱤᱱ ᱫᱟᱹᱭ, ᱪᱟᱞᱟᱜ ᱵᱤᱱ᱾ ᱦᱳᱭ, ᱦᱳᱭ, ᱫᱩ ᱠᱟᱹᱢᱤ ᱡᱚᱝᱟᱜ ᱢᱮ ᱫᱩ᱾ ᱱᱚᱜᱼᱚ ᱱᱟ ᱰᱟᱝ, ᱮᱱᱟ, ᱮᱱᱟ ᱥᱟᱦᱟᱱ ᱠᱚ ᱧᱩᱨ ᱮᱱ ᱛᱤᱧᱟ, ᱮᱱᱟ, ᱮᱱᱟ᱾ ᱮᱱᱟ ᱢᱟᱹᱭ, ᱮᱱᱟ ᱢᱟᱹᱭ᱾ ᱟᱞᱚᱢ ᱞᱟᱹᱭᱟ, ᱪᱟᱞᱟᱜ ᱢᱮ, ᱮᱱᱟ, ᱪᱟᱞᱟᱜ ᱢᱮ᱾ ᱟᱸᱡᱚᱢ, ᱠᱟᱹᱢᱤᱢ ᱵᱚᱞᱚᱧ ᱠᱟᱱᱟ, ᱵᱟᱝ? ᱠᱟᱹᱢᱤ, ᱮᱱᱟ, ᱟᱸᱡᱚᱢ᱾ ᱦᱮᱡ ᱠᱟᱛᱮ ᱤᱧᱟᱹᱜ ᱠᱟᱹᱢᱤᱢ ᱰᱤᱥᱴᱟᱵ ᱮᱫ ᱛᱤᱧ ᱫᱚ ᱱᱟ᱾ ᱮᱱᱟ ᱠᱟᱛᱷᱟ ᱟᱸᱡᱚᱢ ᱢᱮ᱾ ᱪᱮᱫ ᱤᱧ ᱟᱸᱡᱚᱢᱟ? ᱚᱱᱟ ᱫᱟᱜ ᱨᱮ ᱮᱱᱮᱡ ᱥᱟᱱᱟᱭᱮᱫ ᱢᱮᱭᱟ ᱛᱚ ᱟᱢ? ᱚᱱᱟᱢ ᱞᱟᱹᱭᱟᱫ ᱫᱤᱧᱟ᱾ ᱫᱟᱠᱟ ᱛᱚ ᱠᱷᱤᱨᱤ ᱠᱟᱱ ᱛᱟᱢᱟ, ᱚᱱᱟ ᱠᱷᱤᱨᱤ ᱡᱚᱢ ᱢᱮ, ᱪᱤᱱᱤ ᱮᱨ ᱠᱟᱛᱮᱧ ᱞᱟᱹᱭᱟᱫ ᱢᱮᱭᱟ᱾ ᱟᱨᱮᱢ ᱞᱟᱹᱭᱟᱫ ᱫᱤᱧᱟ ᱪᱮᱫ ᱱᱤᱛᱚᱜ ᱫᱚ ᱵᱩᱞᱩᱝ ᱵᱟᱢ ᱮᱢ᱾ ᱮᱱᱟ ᱤᱧ ᱫᱚᱧ ᱵᱩᱲᱦᱤᱜ ᱠᱟᱱᱟ ᱵᱟ, ᱡᱷᱚᱛᱚ ᱤᱧ ᱵᱟᱲᱟᱭᱟ, ᱥᱮᱫᱟᱭ ᱵᱩᱲᱦᱤ ᱠᱟᱹᱱᱟᱹᱧ᱾ ᱩᱱᱤ ᱫᱟᱹᱭ ᱵᱟᱹᱱᱩᱜ ᱮᱭᱟ, ᱩᱱᱤ ᱛᱟᱦᱮᱸ ᱠᱟᱱ ᱛᱮ ᱵᱟᱹᱧ ᱞᱟᱹᱭ ᱫᱟᱲᱮᱭᱟᱢ ᱠᱟᱱ ᱛᱟᱦᱮᱸᱫ᱾ ᱪᱮᱫ ᱩᱱᱤ ᱫᱟᱹᱭ ᱫᱚ ᱦᱩᱭᱩᱜ ᱠᱟᱱᱟ ᱮᱱᱟᱝ ᱠᱷᱚᱱ? ᱱᱤᱛᱤᱧ ᱞᱟᱹᱭᱟᱢ ᱞᱟᱹᱜᱤᱫ᱾ ᱪᱮᱫ ᱠᱟᱛᱷᱟ ᱞᱟᱹᱭ ᱢᱮ, ᱵᱟᱠᱷᱟᱱ ᱫᱚ ᱪᱟᱞᱟᱜ ᱢᱮ᱾ ᱤᱧ ᱫᱚ ᱵᱟᱹᱧ ᱟᱸᱡᱚᱢ ᱛᱟᱢᱟ᱾ ᱟᱸᱡᱚᱢ ᱟᱢ ᱥᱮ ᱵᱟᱝᱟ? ᱟᱢ ᱠᱟᱹᱢᱤᱢ ᱜᱚᱲᱚᱧᱟ ᱥᱮ ᱵᱟᱝᱟ ᱞᱟᱹᱭ ᱢᱮ? ᱤᱱᱟᱹ ᱠᱷᱟᱱᱤᱧ ᱟᱸᱡᱚᱢ ᱛᱟᱢ᱾ ᱮᱱᱟᱢ ᱨᱟᱹᱜᱤ ᱪᱟᱵᱟ ᱟᱠᱟᱱᱟ᱾ ᱜᱟᱯᱟᱧ ᱢᱮᱛᱟᱢ ᱠᱟᱱᱟ, ᱚᱱᱟ ᱥᱮᱛᱟᱜ ᱨᱮ ᱚᱱᱟ ᱥᱟᱦᱟᱱ ᱨᱟᱠᱟᱵ ᱮᱢ ᱜᱚᱲᱚᱧᱟ᱾ ᱡᱩᱫᱤᱧ ᱟᱸᱡᱚᱢ ᱛᱟᱢ ᱠᱷᱟᱱ ᱠᱟᱛᱷᱟ᱾ ᱨᱟᱹᱜᱤ ᱪᱟᱵᱟᱭᱮᱱᱟᱢ ᱵᱟ? ᱟᱨ ᱵᱟᱹᱧ ᱨᱟᱹᱜᱤᱜᱼᱟ᱾ ᱮᱱᱟ ᱟᱢ ᱴᱷᱮᱱ ᱜᱮ ᱡᱩᱫᱤ ᱵᱟᱨᱚᱢᱵᱟᱨ ᱤᱧ ᱪᱟᱞᱟᱜᱼᱟ, ᱫᱤᱱ ᱥᱟᱨᱟᱧ ᱪᱟᱞᱟᱜᱼᱟ, ᱪᱮᱫ ᱦᱚᱸ ᱵᱟᱹᱧ ᱠᱟᱹᱢᱤ ᱦᱚᱪᱚ ᱢᱟ, ᱚᱠᱟ ᱞᱮᱠᱟᱢ ᱵᱩᱡᱷᱟᱹᱣᱟ, ᱦᱮᱸ? ᱨᱟᱹᱜᱤ ᱦᱚᱲ ᱥᱟᱞᱟᱜ ᱜᱚᱡ ᱩᱛᱟᱹᱨᱤᱧᱟ᱾ ᱨᱟᱹᱜᱤ ᱦᱚᱲ ᱥᱟᱞᱟᱜ ᱨᱚᱯᱚᱲ ᱠᱟᱛᱮ ᱪᱮᱫ ᱦᱩᱭᱩᱜᱼᱟ? ᱢᱟ ᱠᱟᱹᱢᱤ ᱢᱮ ᱛᱚᱵᱮ᱾ ᱵᱟᱝᱟ, ᱞᱟᱹᱭ ᱢᱮ, ᱵᱮᱥ ᱠᱟᱛᱷᱟᱧ ᱞᱟᱹᱭᱟᱢᱟ ᱢᱮᱱᱛᱮ ᱵᱟᱢ ᱟᱸᱡᱚᱢ? ᱢᱟ ᱛᱚᱵᱮ ᱞᱟᱹᱭ ᱢᱮ ᱢᱟ᱾ ᱟᱫᱚ ᱵᱟᱢ ᱨᱟᱹᱜᱤᱜᱼᱟ ᱥᱮ? ᱢᱟᱥᱮ ᱚᱱᱠᱟᱱ ᱠᱟᱛᱷᱟᱢ ᱞᱟᱹᱭᱮᱜᱼᱟ᱾ ᱦᱮᱸ? ᱟᱫᱚ ᱨᱟᱹᱜᱤ ᱧᱚᱜ ᱮᱱᱟᱹᱧ, ᱢᱟ ᱞᱟᱹᱭ ᱢᱮ ᱢᱟ᱾ ᱞᱟᱹᱭᱟᱢᱟᱹᱧ᱾ ᱮᱱᱟ, ᱩᱱᱤ ᱫᱟᱹᱭ᱾ ᱩᱱᱤ ᱢᱟᱨᱟᱝ ᱫᱟᱹᱭ᱾ ᱦᱳᱭ᱾ ᱦᱮᱸ, ᱧᱮᱞᱮ ᱢᱮ ᱢᱟ, ᱦᱤᱡᱩᱜ ᱠᱟᱱᱟ ᱥᱮ ᱵᱟᱝᱟ? ᱮᱱᱟ ᱩᱱᱤ ᱪᱷᱮᱸᱰᱟ ᱪᱟᱞᱟᱜ ᱱᱟ᱾ ᱪᱮᱱᱟ? ᱮᱱᱟ ᱢᱮᱱᱟᱢ ᱜᱮᱭᱟ ᱵᱟᱝᱟ? ᱦᱳᱭ ᱱᱟ᱾ ᱦᱚᱸ, ᱢᱟ ᱥᱤᱫ ᱢᱮ᱾ ᱮᱱᱟᱭ ᱟᱸᱡᱚᱢ ᱧᱟᱢᱮᱫ ᱞᱟᱝᱟᱭ ᱵᱩᱡᱷᱟᱹᱣ᱾ ᱟᱫᱚ ᱵᱟᱹᱭ ᱵᱟᱹᱭ ᱨᱚᱲ ᱢᱮ᱾ ᱩᱱᱤ ᱫᱟᱹᱭ ᱵᱩᱡᱷᱟᱹᱣ᱾ ᱩᱱᱤ ᱪᱷᱮᱸᱰᱟ ᱥᱟᱞᱟᱜ ᱢᱤᱫ ᱫᱷᱟᱣ ᱞᱮ ᱪᱟᱞᱟᱣ ᱞᱮᱱᱟ ᱰᱟᱠᱛᱚᱨ ᱠᱷᱟᱱᱟ, ᱵᱩᱡᱷᱟᱹᱣ ᱱᱟ᱾ ᱰᱟᱠᱛᱚᱨ ᱠᱷᱟᱱᱟ? ᱦᱳᱭ᱾ ᱟᱨ ᱪᱤᱠᱟᱹ? ᱚᱱᱟ ᱦᱚᱨ ᱨᱮ ᱛᱤᱸᱜᱩ ᱠᱟᱛᱮ ᱤᱱᱟᱹ ᱚᱠᱟ ᱥᱮᱫ ᱛᱟᱨᱠᱮᱱ ᱵᱚᱞᱚᱭᱮᱱᱟ᱾ ᱮᱱᱟ, ᱟᱸᱡᱚᱢᱮᱫ ᱜᱮᱭᱟ ᱵᱟᱝᱟ? ᱦᱳᱭ ᱱᱟ, ᱟᱸᱡᱚᱢᱚᱜ ᱠᱟᱱ ᱜᱮᱭᱟ ᱡᱚᱛᱚ᱾ ᱚ ᱦᱚᱸ, ᱢᱚᱴᱟ ᱜᱮᱠᱚ ᱥᱟᱦᱮᱫᱮᱜᱼᱟ᱾ ᱮᱱᱟ ᱱᱚᱰᱮ ᱢᱤᱫᱴᱟᱝ ᱵᱚᱫᱟ ᱱᱚᱰᱮ ᱥᱟᱦᱮᱫ᱾ ᱦᱳᱭ ᱫᱟᱹᱭ᱾ ᱮᱱᱟ ᱵᱟᱝ ᱜᱟᱱᱚᱜᱼᱟ ᱱᱟ᱾ ᱵᱟᱝ ᱜᱟᱱᱚᱜᱼᱟ᱾ ᱟᱛᱮᱱ ᱠᱟᱜ ᱞᱟᱝᱟᱭ ᱯᱟᱞᱮ᱾ ᱚᱱᱟ ᱪᱮᱫ ᱮᱢ ᱞᱟᱹᱭᱟᱹᱧᱟ, ᱚᱱᱟ ᱜᱮ ᱛᱚ ᱪᱮᱫ ᱟᱛᱮᱱ? ᱦᱳᱭ ᱯᱟᱞᱮ ᱵᱟᱝ ᱜᱟᱱᱚᱜᱼᱟ᱾ ᱟᱡᱟᱜ ᱠᱟᱛᱷᱟ ᱜᱮ ᱫᱚ᱾ ᱦᱳᱭ ᱱᱟ, ᱟᱡᱟᱜ ᱠᱟᱛᱷᱟ᱾ ᱵᱟᱝ ᱜᱟᱱᱚᱜᱼᱟ, ᱫᱩ ᱪᱟᱞᱟᱜ ᱢᱮ ᱫᱟᱹᱭ᱾ ᱟᱨ ᱵᱷᱮᱫ ᱛᱮᱨᱮ ᱞᱟᱹᱭᱟ ᱱᱟ᱾ ᱦᱳᱭ ᱛᱚᱵᱮ᱾ ᱪᱟᱞᱟᱜ ᱠᱟᱹᱱᱟᱹᱧ᱾ ᱫᱩ ᱪᱟᱞᱟᱜ ᱢᱮ ᱫᱟᱹᱭ᱾ ᱮᱱᱟᱢ ᱥᱤᱫᱮᱜ ᱜᱮᱭᱟᱢ ᱵᱟᱝᱟ? ᱦᱳᱭ ᱱᱟ, ᱥᱤᱫᱮᱜ ᱜᱤᱭᱟᱹᱧ᱾ ᱢᱟ, ᱢᱟ, ᱥᱤᱫ ᱢᱮ᱾ ᱦᱳᱭ᱾ ᱟᱢ ᱪᱟᱞᱟᱠᱤ ᱥᱟᱹᱲᱤ ᱫᱚ ᱱᱚᱜᱼᱚ ᱱᱟ ᱞᱟᱹᱜᱤᱫ ᱜᱮ ᱫᱤᱱ ᱥᱟᱨᱟ ᱫᱟᱹᱲ ᱦᱤᱡᱩᱜ ᱠᱟᱱᱟ ᱵᱟᱝ? ᱪᱷᱟᱸᱰᱟ ᱛᱟᱹᱞᱤᱧᱟᱜ ᱠᱟᱛᱷᱟ ᱱᱩᱭ ᱴᱷᱮᱱᱮᱢ ᱞᱟᱹᱭᱟᱭ ᱞᱟᱹᱜᱤᱫ ᱛᱮᱜᱮ ᱱᱚᱰᱮ ᱫᱚᱢ ᱫᱟᱹᱲ ᱦᱤᱡᱩᱜ ᱠᱟᱱᱟ᱾ ᱮᱢᱟᱢᱟᱞᱤᱧ ᱦᱟᱸᱜ᱾ ᱱᱚᱣᱟ ᱠᱟᱛᱷᱟ ᱥᱮᱱ ᱠᱟᱛᱮ ᱪᱷᱮᱸᱰᱟᱧ ᱞᱟᱹᱭᱟ, ᱦᱮᱡ ᱠᱟᱛᱮ ᱵᱷᱟᱹᱜᱤ ᱴᱷᱤᱠ ᱞᱤᱧ ᱫᱷᱩᱨᱟᱹᱣ ᱢᱮᱭᱟ ᱱᱟᱜ᱾ ᱮᱱᱟ ᱢᱟᱥᱮ, ᱱᱚᱜᱼᱚᱭ ᱥᱟᱭᱠᱮᱞ ᱛᱮᱫᱚ ᱟᱹᱰᱤ ᱢᱩᱥᱠᱤᱞ, ᱡᱟᱦᱟᱸ ᱥᱮᱱ ᱮᱢ ᱥᱮᱱᱚᱜᱼᱟ ᱯᱩᱨᱟᱹᱢ ᱵᱤᱞᱚᱢ ᱩᱛᱟᱹᱨᱚᱜᱼᱟ᱾ ᱠᱟᱬᱭᱟᱝ ᱠᱩᱬᱭᱚᱝ, ᱠᱟᱬᱭᱟᱝ ᱠᱩᱬᱭᱚᱝ ᱮᱢ ᱞᱮᱵᱮᱫ ᱡᱟᱣᱨᱟᱭᱟ᱾ ᱮᱱᱟ ᱥᱟᱦᱮᱫ ᱠᱚ ᱵᱚᱱᱫᱮᱱ ᱛᱤᱧ ᱫᱚ, ᱮᱱᱟ ᱵᱚᱱᱫᱮᱱ ᱛᱤᱧ ᱫᱚ ᱥᱟᱦᱮᱫ, ᱮᱱᱟ ᱧᱩᱛ ᱜᱤᱧ ᱧᱮᱞ ᱧᱟᱢ ᱠᱮᱫ ᱫᱚ᱾ ᱮᱱᱟ ᱪᱤᱞᱤ ᱠᱚ ᱦᱚᱪᱚᱧ ᱠᱟᱱᱟ? ᱮᱱᱟ ᱚᱠᱚᱭ ᱱᱟᱡᱟᱞ ᱪᱮᱫᱟᱜ ᱢᱚᱨ ᱮᱱᱟ ᱚᱴᱟᱝᱚᱜ ᱠᱟᱱ ᱫᱚᱧ, ᱮᱱᱟ ᱦᱮᱞᱤᱠᱚᱯᱴᱟᱨ ᱞᱮᱠᱟᱧ ᱵᱩᱡᱷᱟᱹᱣᱮᱫᱼᱟ, ᱚᱠᱟ ᱥᱮᱫ ᱤᱧ ᱚᱴᱟᱝ ᱮᱫ᱾ ᱮᱱᱟᱧ ᱥᱟᱦᱮᱫ ᱠᱮᱜᱼᱟ ᱱᱟ᱾ ᱥᱟᱦᱮᱫ ᱠᱮ ᱵᱚᱱᱫ ᱟᱠᱟᱱᱟ᱾ ᱵᱚᱱᱫ ᱟᱠᱟᱱᱟ ᱱᱚᱣᱟ ᱵᱚᱱᱫ᱾ ᱮᱱᱟ ᱱᱚᱰᱮ ᱫᱚ ᱪᱤᱠᱟᱹᱛᱤᱧ ᱥᱮᱴᱮᱨᱟ? ᱱᱚᱣᱟ ᱢᱟᱫ ᱡᱷᱟᱲ ᱵᱩᱴᱟᱹ ᱨᱮ᱾ ᱮᱱᱟ ᱪᱤᱞᱤ ᱠᱚ ᱦᱮᱡ ᱞᱮᱱᱟ ᱱᱟ? ᱪᱤᱞᱤ ᱠᱚ ᱦᱮᱡ ᱞᱮᱱᱟ? ᱮᱱᱟ ᱚᱠᱚᱭ ᱠᱚ ᱦᱮᱡ ᱞᱮᱱᱟ ᱱᱟ? ᱪᱤᱠᱟᱹᱛᱤᱧ ᱥᱮᱴᱮᱨ ᱮᱱᱟ ᱱᱟ ᱱᱚᱰᱮ ᱫᱚ? ᱮᱱᱟ ᱫᱟᱹᱭ᱾ ᱪᱮᱫ ᱱᱟ? ᱮᱱᱟ ᱫᱟᱹᱭ, ᱦᱟᱯᱮ ᱥᱮ᱾ ᱮ ᱪᱷᱮᱸᱰᱟ᱾ ᱪᱮᱫ ᱭᱟ ᱦᱤᱞᱤ? ᱚᱠᱟ ᱥᱮᱱ ᱵᱤᱱ ᱥᱮᱱᱚᱜ? ᱤᱧ ᱵᱟ? ᱦᱳᱭ᱾ ᱚᱱᱟᱛᱤᱧ ᱪᱟᱞᱟᱣ ᱞᱮᱱᱟ ᱜᱟᱰᱟ ᱥᱮᱫ᱾ ᱜᱟᱰᱟ ᱥᱮᱱ? ᱦᱳᱭ, ᱴᱟᱺᱰᱤ ᱡᱚᱝ᱾ ᱟᱢ ᱫᱚ ᱪᱷᱮᱸᱰᱟ? ᱤᱧ ᱫᱚ ᱵᱟᱹᱫᱽ ᱧᱮᱞᱤᱧ ᱪᱟᱞᱟᱣ ᱞᱮᱱ ᱛᱟᱦᱮᱸᱫ, ᱛᱚᱲᱟ ᱨᱮ ᱫᱟᱜ ᱠᱚ ᱛᱤᱱᱟᱹᱜ ᱢᱮᱱᱟᱜᱼᱟ ᱥᱮ ᱵᱟᱝᱟ ᱵᱩᱡᱷᱟᱹᱣ? ᱦᱮᱸ᱾ ᱚᱱᱟ ᱧᱮᱞᱤᱧ ᱪᱟᱞᱟᱣ ᱞᱮᱱ ᱛᱟᱦᱮᱸᱫ᱾ ᱦᱳᱭ᱾ ᱢᱤᱫ ᱜᱷᱟᱹᱲᱤᱡ ᱢᱟᱲᱟᱝ ᱨᱮ ᱱᱚᱰᱮ ᱚᱠᱚᱭ ᱠᱚᱵᱤᱱ ᱧᱮᱞ ᱞᱮᱫ ᱠᱚᱣᱟ? ᱢᱤᱫ ᱜᱷᱟᱹᱲᱤᱡ ᱢᱟᱲᱟᱝ ᱨᱮ? ᱩᱠᱩᱨᱤᱡ? ᱚᱠᱚᱭ ᱫᱚ ᱵᱟᱹᱱᱩᱜ ᱠᱚᱣᱟ᱾ ᱭᱟ, ᱟᱹᱞᱤᱧ ᱢᱟ ᱱᱚᱝᱠᱟ ᱛᱮᱞᱤᱧ ᱦᱮᱡ ᱮᱱᱟ, ᱨᱟᱠᱟᱵ ᱦᱮᱡ ᱮᱱᱟ᱾ ᱦᱳᱭ᱾ ᱩᱠᱩᱨᱤᱡ ᱪᱤᱞᱤ ᱦᱚᱸ ᱫᱚ ᱵᱟᱹᱞᱤᱧ ᱧᱮᱞ ᱧᱟᱢ ᱟᱠᱟᱫ ᱠᱚᱣᱟ᱾ ᱪᱤᱞᱤ ᱦᱚᱸ ᱵᱟᱹᱱᱩᱜ ᱠᱚᱣᱟ᱾ ᱚᱦᱚᱸ᱾ ᱵᱟᱝᱟ, ᱪᱮᱫ ᱦᱚᱸ ᱚᱱᱠᱟ ᱠᱟᱛᱷᱟ ᱫᱚ᱾ ᱦᱮᱸ᱾ ᱚᱠᱚᱭ ᱠᱚ ᱢᱮᱱᱟᱜ ᱠᱚ ᱞᱮᱠᱟᱧ ᱵᱩᱡᱷᱟᱹᱣ ᱠᱮᱜᱼᱟ, ᱵᱩᱡᱷᱟᱹᱣ᱾ ᱚ ᱦᱚᱸ᱾ ᱟᱫᱚ ᱢᱤᱫ ᱛᱮᱵᱤᱱ ᱫᱟᱬᱟ ᱵᱟᱲᱟᱭᱮᱫ ᱫᱚ᱾ ᱦᱳᱭ, ᱟᱫᱚ ᱤᱧ ᱦᱚᱧ ᱪᱟᱞᱟᱣ ᱞᱮᱱᱟ, ᱤᱧ ᱚᱱᱛᱮ ᱠᱷᱚᱱᱟᱜ ᱜᱮ ᱨᱟᱠᱟᱵ ᱦᱮᱡ ᱮᱱᱟ᱾ ᱱᱩᱭ ᱦᱤᱞᱤ ᱫᱚ ᱜᱟᱰᱟᱭ ᱪᱟᱞᱟᱣ ᱞᱮᱱ ᱛᱟᱦᱮᱸᱫ᱾ ᱦᱮᱸ᱾ ᱵᱩᱡᱷᱟᱹᱣ ᱠᱮᱜᱼᱟᱢ? ᱦᱮᱸ᱾ ᱤᱧ ᱫᱚ ᱵᱟᱹᱫᱽ ᱤᱧ ᱪᱟᱞᱟᱣ ᱞᱮᱱ ᱛᱟᱦᱮᱸᱫ, ᱛᱚᱲᱟ ᱜᱟᱹᱰᱤ ᱧᱮᱧᱮᱞ᱾ ᱚ ᱦᱚᱸ᱾ ᱟᱫᱚ ᱨᱟᱠᱟᱵ ᱱᱚᱛᱮ ᱢᱤᱫ ᱛᱮᱞᱤᱧ ᱨᱟᱠᱟᱵ ᱦᱮᱡ ᱮᱱᱟ ᱱᱚᱛᱮ ᱟᱫᱚ᱾ ᱦᱮᱸ, ᱟᱫᱚ᱾ ᱚ᱾ ᱦᱳᱭ, ᱦᱳᱭ᱾ ᱟᱫᱚ ᱵᱤᱱ ᱥᱮᱱᱚᱜ ᱠᱟᱱᱟ ᱚᱲᱟᱜ? ᱦᱳᱭ, ᱦᱳᱭ, ᱪᱟᱞᱟᱜ ᱠᱟᱱᱟᱞᱤᱧ᱾ ᱢᱟ, ᱢᱟ᱾ ᱦᱳᱭ, ᱢᱟ ᱥᱮᱱᱚᱜ ᱵᱤᱱ᱾ ᱟᱹᱰᱤ ᱪᱤᱱᱛᱟᱹ ᱨᱮᱱᱟᱜ ᱠᱟᱛᱷᱟ ᱢᱟᱥᱮ, ᱢᱟᱥᱮ᱾ ᱚᱠᱚᱭ ᱱᱟ ᱵᱟᱹᱧ ᱥᱟᱵ ᱧᱟᱢᱮᱫ ᱠᱚᱣᱟ᱾ ᱮᱱᱟ ᱵᱷᱩᱛ ᱠᱚ ᱵᱟᱠᱚ ᱫᱟᱞᱤᱧ ᱠᱟᱱᱟ ᱛᱚ? ᱵᱚᱛᱚᱨ ᱦᱚᱧ ᱵᱩᱡᱷᱟᱹᱣᱮᱫᱼᱟ ᱱᱟᱥᱮ ᱱᱟᱥᱮ᱾ ᱮᱱᱟ ᱵᱷᱩᱛᱟᱜ ᱫᱚ ᱪᱮᱫ ᱤᱧ ᱠᱷᱤᱛᱤ ᱠᱟᱜᱼᱟ ᱢᱟᱥᱮ, ᱵᱷᱩᱛ ᱠᱚ ᱫᱟᱞᱤᱧ ᱫᱚ᱾ ᱥᱟᱵ ᱜᱮ ᱵᱟᱹᱧ ᱥᱟᱵ ᱧᱟᱢᱮᱫ ᱠᱚᱣᱟ᱾ ᱪᱮᱫ ᱱᱟ, ᱪᱮᱫ ᱫᱟᱞ ᱱᱟ? ᱪᱮᱫ ᱢᱟᱨ ᱱᱟ ᱱᱚᱣᱟ ᱫᱚ? ᱮᱱᱟ ᱟᱨᱦᱚᱸ ᱵᱟᱹᱱᱩᱜ ᱠᱚᱣᱟ᱾ ᱟᱨᱦᱚᱸ ᱱᱟ ᱵᱟᱹᱱᱩᱜ ᱠᱚᱣᱟ᱾ ᱪᱤᱞᱤᱭᱮᱱᱟ? ᱮ ᱪᱷᱟᱰᱟ᱾ ᱮ, ᱪᱮᱫ ᱦᱤᱞᱤ? ᱮ ᱪᱷᱟᱰᱟ᱾ ᱳᱭ᱾ ᱱᱚᱛᱮ ᱨᱮ ᱚᱠᱚᱭ ᱠᱚᱵᱤᱱ ᱧᱮᱞ ᱞᱮᱫ ᱠᱚᱣᱟ? ᱭᱟ ᱢᱟ᱾ ᱢᱟ᱾ ᱩᱠᱩᱨ ᱪᱤᱞᱤ ᱦᱚᱸᱛᱚ ᱵᱟᱹᱱᱩᱜ ᱠᱚᱣᱟ᱾ ᱚᱠᱚᱭᱮᱢ ᱧᱮᱞᱮᱫ ᱠᱚᱣᱟ ᱟᱢ? ᱦᱳᱭ᱾ ᱮ ᱫᱟᱹᱭ, ᱟᱢ ᱢᱤᱫ ᱜᱷᱟᱹᱲᱤᱡ ᱢᱟᱲᱟᱝ ᱨᱮ ᱟᱹᱵᱤᱱ ᱢᱟ ᱱᱚᱛᱮ ᱵᱤᱱ ᱪᱟᱞᱟᱣᱮᱱᱟ᱾ ᱦᱳᱭ, ᱦᱳᱭ᱾ ᱱᱚᱛᱮ ᱞᱤᱧ ᱪᱟᱞᱟᱣᱮᱱᱟ᱾ ᱦᱮᱸ? ᱦᱳᱭ᱾ ᱛᱟᱯᱚᱨᱮ ᱱᱚᱛᱮ ᱵᱟᱹᱵᱤᱱ ᱠᱚᱭᱚᱜ ᱞᱮᱫ ᱛᱮ? ᱵᱟᱝ, ᱟᱫᱚ ᱪᱮᱫᱟᱜ ᱞᱤᱧ ᱵᱟᱹᱞᱤᱧ ᱠᱚᱭᱚᱜ ᱟᱠᱟᱫ᱾ ᱭᱟ, ᱴᱟᱴᱠᱟ ᱜᱮ ᱤᱧ ᱜᱤᱧ ᱩᱭᱦᱟᱹᱨ ᱠᱮᱜᱼᱟ, ᱤᱧ ᱦᱤᱞᱤᱧ ᱢᱮᱛᱟᱭ ᱠᱟᱱᱟ᱾ ᱦᱮᱸ᱾ ᱭᱟ, ᱛᱚᱲᱟ ᱜᱟᱹᱰᱤ ᱰᱟᱹᱝᱨᱤ ᱠᱚ ᱢᱮᱨᱚᱢ ᱠᱚᱠᱚ ᱡᱚᱢᱟ ᱥᱮ ᱪᱮᱫ? ᱦᱟᱯᱮ ᱫᱩᱦᱲᱟᱹᱧ ᱧᱮᱞ ᱟᱹᱜᱩᱣᱟᱜ ᱠᱚᱜᱮ᱾ ᱰᱷᱮᱨ ᱠᱟᱱᱟ ᱥᱮ ᱦᱮᱸ, ᱪᱮᱫ? ᱦᱮᱸ᱾ ᱠᱚ ᱧᱮᱞ ᱟᱹᱜᱩᱭᱟ, ᱰᱷᱮᱨ ᱮᱱᱟ ᱥᱮ ᱟᱫᱚ ᱠᱚᱢ? ᱟᱨᱦᱚᱸ ᱢᱤᱫ ᱛᱮᱵᱤᱱ ᱨᱩᱣᱟᱹᱲ ᱠᱟᱱᱟ᱾ ᱦᱳᱭ᱾ ᱟᱫᱚ ᱢᱤᱫ ᱛᱮ ᱪᱟᱞᱟᱜ ᱠᱷᱟᱱ ᱟᱢᱟᱜ ᱫᱚ ᱚᱥᱩᱵᱤᱫᱷᱟ ᱪᱮᱫ? ᱚᱱᱟ ᱚᱥᱩᱵᱤᱫᱷᱟ ᱫᱚ ᱵᱟᱝᱟ, ᱜᱟᱰᱟ ᱫᱚ ᱡᱚᱛᱚ ᱦᱚᱲᱟᱜ ᱜᱮ᱾ ᱦᱮᱸ, ᱦᱮᱸ᱾ ᱵᱩᱡᱷᱟᱹᱣ, ᱪᱟᱞᱟᱣ ᱫᱟᱲᱮᱭᱟᱜ ᱜᱮᱭᱟ ᱵᱤᱱ ᱜᱟᱰᱟ ᱥᱮᱫ ᱫᱚ᱾ ᱦᱮᱸ, ᱦᱮᱸ᱾ ᱢᱟᱱᱮ ᱱᱚᱰᱮ ᱢᱤᱫᱴᱟᱝ ᱜᱷᱚᱴᱚᱱᱟ ᱜᱷᱚᱴᱟᱜ ᱠᱟᱱᱟ, ᱵᱩᱡᱷᱟᱹᱣ? ᱱᱚᱜᱼᱚᱭ ᱱᱚᱣᱟ ᱡᱟᱭᱜᱟ ᱨᱮ ᱪᱮᱫ ᱛᱟᱨ ᱪᱤᱠᱟᱹᱜ ᱠᱟᱱᱟ ᱵᱟᱹᱧ ᱴᱷᱤᱠᱟᱹ ᱫᱟᱲᱮᱭᱟᱜ ᱠᱟᱱᱟ, ᱚᱱᱟ ᱠᱷᱟᱹᱛᱤᱨᱤᱧ ᱠᱩᱠᱞᱤ ᱠᱟᱱᱟ᱾ ᱪᱮᱫ ᱪᱤᱠᱟᱹᱜ ᱠᱟᱱᱟ? ᱡᱟᱦᱟᱸ ᱞᱮᱠᱟ ᱵᱟᱹᱵᱤᱱ ᱵᱩᱡᱷᱟᱹᱣᱮᱫᱼᱟ ᱟᱹᱵᱤᱱ ᱫᱚ? ᱵᱟᱝᱟ ᱛᱚ᱾ ᱵᱟᱝᱟ ᱛᱚ᱾ ᱵᱮᱥ ᱜᱮ ᱵᱩᱡᱷᱟᱹᱜ ᱠᱟᱱᱟ ᱛᱚ᱾ ᱦᱮᱸ? ᱡᱟᱦᱟᱸ ᱞᱮᱠᱟ ᱫᱚ ᱪᱮᱫ? ᱵᱩᱡᱷᱟᱹᱜ ᱠᱟᱱᱟ᱾ ᱠᱟᱹᱴᱤᱡ ᱪᱩᱞᱩᱝ ᱤᱧ ᱩᱫᱽᱜᱟᱹᱨ ᱜᱤᱧ ᱵᱩᱡᱷᱟᱹᱣᱮᱫᱼᱟ, ᱵᱩᱡᱷᱟᱹᱣ? ᱦᱳᱭ᱾ ᱩᱫᱽᱜᱟᱹᱨ ᱧᱚᱜ ᱵᱩᱡᱷᱟᱹᱜ ᱠᱟᱱᱟ᱾ ᱮᱴᱟᱜ ᱨᱚᱠᱚᱢ ᱵᱟᱝ ᱵᱩᱡᱷᱟᱹᱜ ᱠᱟᱱᱟ? ᱟᱨ ᱥᱤᱠᱲᱤᱡ ᱠᱚ ᱜᱮᱜᱮᱨ ᱠᱟᱱᱟ᱾ ᱦᱳᱭ᱾ ᱤᱱᱟᱹ ᱜᱮ᱾ ᱥᱤᱠᱲᱤᱡ ᱠᱚ ᱜᱮᱜᱮᱨ ᱠᱟᱱᱟ, ᱩᱫᱽᱜᱟᱹᱨ ᱧᱚᱜ ᱵᱩᱡᱷᱟᱹᱜ ᱠᱟᱱᱟ᱾ ᱩᱫᱽᱜᱟᱹᱨ ᱧᱚᱜ ᱥᱤᱠᱲᱤᱡ? ᱦᱳᱭ, ᱦᱳᱭ, ᱦᱳᱭ᱾ ᱡᱟᱦᱟᱸ ᱞᱮᱠᱟ ᱡᱟᱦᱟᱸ ᱠᱚᱨᱮ ᱡᱟᱦᱟᱸ ᱦᱟᱹᱥᱩ ᱠᱚ ᱵᱟᱝ ᱵᱩᱡᱷᱟᱹᱜ? ᱩᱠᱩᱨᱤ ᱵᱟᱝᱟ ᱛᱚ᱾ ᱱᱚᱣᱟ ᱡᱟᱭᱜᱟ ᱠᱷᱟᱨᱟᱯ ᱜᱮᱭᱟ, ᱵᱟᱝ, ᱤᱧ ᱜᱤᱧ ᱫᱟᱹᱲᱟᱱ ᱜᱮ᱾ ᱵᱟᱛᱟᱣ ᱠᱟᱜ ᱟᱢ ᱥᱮ? ᱦᱤᱞᱤᱭᱟ᱾ ᱵᱟᱛᱟᱣ ᱟᱠᱟᱫ ᱟᱭ᱾ ᱭᱟ, ᱟᱞᱟᱝ ᱡᱟᱦᱟᱸ ᱥᱮᱫ ᱞᱟᱝ ᱪᱟᱞᱟᱜ, ᱟᱞᱟᱝ ᱜᱮ ᱢᱮᱛᱟ ᱞᱟᱝ ᱟᱹᱵᱤᱱ ᱵᱷᱤᱛᱤᱨ ᱨᱮ ᱪᱮᱫ ᱪᱚᱝ ᱢᱮᱱᱟᱜᱼᱟ᱾ ᱵᱩᱡᱷᱟᱹᱣ? ᱡᱟᱦᱟᱸ ᱛᱤᱨᱮ ᱧᱟᱯᱟᱢ ᱯᱤᱪᱷᱤ ᱢᱮᱱᱟᱭ, ᱟᱹᱵᱤᱱ ᱵᱷᱤᱛᱤᱨ ᱨᱮ ᱪᱮᱫ ᱪᱚᱝ ᱢᱮᱱᱟᱜᱼᱟ᱾ ᱦᱮᱸ, ᱦᱮᱸ᱾ ᱱᱤᱛᱚᱜ ᱮ ᱴᱷᱤᱠᱟᱹᱱᱟ ᱥᱮ ᱟᱡ ᱵᱷᱤᱛᱤᱨ ᱨᱮᱦᱚᱸ ᱪᱮᱫ ᱪᱚᱝ ᱢᱮᱱᱟᱜᱼᱟ᱾ ᱚᱱᱟ ᱫᱚ ᱯᱟᱱᱛᱮ ᱛᱮᱦᱚᱸ ᱵᱟᱭ ᱧᱟᱢ ᱫᱟᱲᱮᱭᱟᱜᱼᱟ, ᱵᱩᱡᱷᱟᱹᱣ? ᱦᱮᱸ᱾